ᱡᱚᱦᱟᱨ ᱜᱮ ᱥᱟᱨ᱾ ᱟᱨ ᱡᱚᱦᱟᱨ᱾ ᱤᱧᱟᱹᱜ ᱧᱩᱛᱩᱢ ᱱᱤᱵᱟᱨᱚᱱ ᱢᱟᱱᱰᱤ, ᱯᱩᱨᱩᱞᱤᱭᱟᱹ ᱡᱮᱞᱟ ᱦᱩᱲᱟᱹ ᱵᱞᱚᱠ ᱥᱮᱸᱜᱮᱞ ᱴᱟᱣᱟᱨ ᱠᱟᱱ ᱛᱟᱵᱚᱱᱟᱹᱧ, ᱳᱭᱮᱥᱴ ᱵᱮᱝᱜᱚᱞ᱾ ᱛᱚ ᱤᱧ ᱢᱤᱫᱴᱮᱱ ᱠᱷᱟᱴᱚ ᱢᱟᱪᱷᱟ ᱱᱚᱰᱮ ᱨᱤᱯᱳᱨᱴ ᱤᱧ ᱞᱟᱹᱭᱮᱫᱟ᱾ ᱤᱧ ᱫᱚ ᱥᱟᱨ ᱛᱮᱦᱮᱧ ᱢᱟᱱᱮ ᱱᱚᱣᱟ ᱠᱟᱹᱰᱩᱰᱵᱟᱹ ᱟᱹᱛᱩ, ᱢᱟᱱᱮ ᱡᱟᱦᱟᱸ ᱡᱚᱵᱚᱨᱟ ᱠᱤᱥᱳᱨᱜᱚᱲ ᱚᱧᱪᱚᱞ ᱟᱨ ᱪᱟᱹᱴᱩᱢᱟᱫᱟ ᱚᱧᱪᱚᱞ, ᱚᱱᱟ ᱥᱩᱨ ᱥᱩᱨ ᱟᱹᱛᱩ ᱨᱮᱱ, ᱠᱟᱹᱰᱩᱰᱵᱟᱹ ᱟᱹᱛᱩ ᱨᱮᱱ ᱠᱟᱹᱱᱟᱹᱧ᱾ ᱛᱚ ᱱᱚᱣᱟ ᱟᱹᱛᱩ ᱥᱩᱨ ᱨᱮᱱ ᱜᱮ ᱢᱤᱫᱴᱮᱡ ᱟᱵᱚ ᱚᱧᱪᱚᱞ ᱴᱟᱣᱟᱨ ᱠᱟᱱ ᱛᱟᱵᱚᱱᱟ᱾ ᱩᱱᱤ ᱫᱚ ᱢᱟᱱᱮ ᱮᱠᱴᱩ ᱰᱟᱠᱛᱟᱨ ᱦᱚᱸ ᱠᱟᱱᱟᱭ, ᱟᱨ ᱢᱟᱱᱮ ᱠᱚᱲᱟ ᱰᱟᱠᱛᱟᱨ, ᱡᱟᱦᱟᱸᱭ ᱟᱹᱛᱩ ᱚᱲᱟᱜ ᱰᱟᱠᱛᱟᱨ ᱠᱚ ᱢᱮᱛᱟ ᱠᱚ᱾ ᱟᱫᱚ ᱩᱱᱤ ᱰᱟᱠᱛᱟᱨ ᱫᱚ ᱛᱮᱦᱮᱧ ᱫᱚ ᱚᱱᱟ ᱢᱤᱫᱴᱮᱱ ᱟᱹᱛᱩᱭ ᱪᱟᱞᱟᱣ ᱞᱮᱱᱟ, ᱪᱟᱠᱱᱟᱫᱟ ᱟᱹᱛᱩ᱾ ᱟᱫᱚ ᱚᱱᱟ ᱟᱹᱛᱩ ᱨᱮ ᱥᱮᱱ ᱠᱟᱛᱮ, ᱢᱟᱱᱮ ᱥᱮᱱ ᱠᱟᱛᱮ ᱡᱚᱠᱷᱚᱱᱮ ᱨᱩᱣᱟᱹᱲ ᱠᱟᱱᱟ, ᱚᱱᱟ ᱨᱩᱣᱟᱹᱲ ᱚᱠᱛᱚ ᱨᱮ ᱩᱱᱠᱩ ᱢᱟᱹᱡᱷᱤ ᱯᱟᱨᱜᱟᱱᱟ ᱫᱤᱥᱚᱢ, ᱢᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱩᱱᱠᱩ ᱢᱟᱱᱮ ᱠᱟᱨᱡᱚᱠᱚᱨᱛᱟ ᱠᱚ ᱠᱤᱪᱷᱩ ᱠᱚ ᱮᱥᱮᱫ ᱠᱮᱫᱮᱭᱟ᱾ ᱮᱥᱮᱫ ᱠᱟᱛᱮ ᱟᱹᱰᱤ ᱡᱟᱨ ᱩᱱᱤ ᱥᱟᱞᱟᱜ ᱠᱚ ᱛᱚᱨᱠᱚ ᱛᱚᱨᱠᱚ, ᱢᱟᱱᱮ ᱢᱤᱫᱴᱮᱱ ᱞᱟᱹᱲᱦᱟᱹᱭ ᱨᱮᱱᱟᱜ, ᱢᱤᱫᱴᱮᱱ ᱛᱟᱯᱟᱢ ᱠᱷᱟᱹᱯᱟᱹᱨᱤ ᱨᱮᱱᱟᱜ ᱢᱤᱫᱴᱮᱱ ᱤᱭᱟᱹ ᱠᱚ ᱵᱮᱱᱟᱣ ᱮᱫᱟ, ᱥᱮ ᱪᱮᱫ ᱚᱱᱠᱟ ᱠᱚ ᱮᱜᱮᱨᱮ ᱠᱟᱱᱟ, ᱡᱮ ᱢᱮᱛᱟᱭ ᱠᱟᱱᱟ ᱠᱚ, "ᱟᱢ ᱫᱚ ᱢᱤᱫᱴᱮᱱ ᱱᱚᱣᱟ ᱮᱞᱟᱠᱟ ᱨᱮᱱ ᱢᱤᱫᱴᱮᱱ ᱠᱩᱰᱩ ᱠᱟᱱᱟᱢ, ᱟᱢ ᱫᱚ ᱪᱮᱫᱟᱜ ᱛᱮᱦᱮᱧ ᱢᱚᱲ ᱡᱚᱝᱜᱚᱞᱯᱩᱨ ᱟᱹᱛᱩᱢ ᱪᱟᱞᱟᱜ ᱠᱟᱱᱟ?" ᱟᱫᱚᱭ ᱢᱮᱱᱫᱟ, "ᱪᱮᱫᱟᱜ ᱵᱟᱹᱧ ᱪᱟᱞᱟᱜᱼᱟ? ᱪᱟᱞᱟᱜ ᱜᱤᱭᱟᱹᱧ᱾" ᱟᱫᱚ ᱠᱚ ᱢᱮᱛᱟᱭ ᱠᱟᱱᱟ, "ᱵᱟᱝ, ᱟᱞᱚᱢ ᱪᱟᱞᱟᱜᱼᱟ, ᱵᱟᱢ ᱵᱟᱲᱟᱭᱟ ᱩᱱᱠᱩ ᱫᱚ ᱫᱤᱥᱚᱢ ᱵᱟᱲ ᱠᱟᱱᱟ ᱠᱚ?" ᱟᱫᱚ ᱢᱮᱱᱫᱟ, "ᱵᱟᱝ, ᱚᱱᱟ ᱫᱚ ᱤᱧ ᱫᱚ ᱵᱟᱹᱧ ᱵᱟᱲᱟᱭᱟ᱾ ᱫᱤᱥᱚᱢ ᱡᱩᱫᱤ ᱵᱟᱲ ᱠᱮᱭᱟ ᱠᱚ, ᱵᱟᱲ ᱠᱟᱫ ᱠᱚᱣᱟ ᱠᱚ, ᱛᱟᱦᱚᱞᱮ ᱮᱱ ᱦᱤᱞᱳᱜ ᱡᱟᱦᱟᱸ ᱫᱟᱨᱮ ᱠᱚ ᱵᱤᱫ ᱟᱫ ᱠᱚ ᱛᱟᱦᱮᱸ ᱠᱟᱱᱟ, ᱥᱟᱨᱡᱚᱢ ᱫᱟᱨᱮ, ᱚᱱᱟ ᱪᱮᱫᱟᱜ ᱠᱚ ᱛᱟᱲᱟᱣ ᱠᱮᱫᱟ ᱟᱨ ᱪᱮᱫᱟᱜ ᱵᱷᱩᱞ ᱠᱚ ᱥᱤᱠᱟᱹᱨ ᱠᱮᱫᱟ ᱡᱮ ᱟᱞᱮ ᱵᱷᱩᱞ ᱠᱟᱱ ᱛᱟᱞᱮᱭᱟ ᱟᱨ ᱫᱟᱨᱮ ᱠᱚ ᱛᱟᱲᱟᱣ ᱠᱮᱫᱟ ᱪᱮᱫᱟᱜ? ᱛᱟᱦᱚᱞᱮ ᱫᱟᱨᱮ ᱫᱚᱠᱚ ᱛᱟᱲᱟᱣ ᱠᱮᱫᱟ ᱟᱨ ᱱᱚᱛᱮ ᱫᱚ ᱟᱨ ᱛᱟᱭᱚᱢ ᱥᱮᱫ ᱛᱮ ᱠᱚ ᱵᱟᱲ ᱠᱟᱫ ᱠᱚᱣᱟ, ᱚᱱᱟ ᱫᱚ ᱤᱧ ᱫᱚ ᱵᱟᱹᱧ ᱵᱟᱲᱟᱭᱟ᱾ ᱮᱱ ᱦᱤᱞᱳᱜ ᱫᱚ ᱫᱟᱨᱮ ᱠᱚ ᱛᱟᱲᱟᱣ ᱠᱟᱫᱟ, ᱚᱱᱟ ᱦᱚᱛᱮᱡ ᱛᱮ ᱤᱧ ᱫᱚ ᱚᱱᱟ ᱟᱹᱛᱩ ᱫᱚᱧ ᱦᱤᱡᱩᱜ ᱥᱮᱱᱚᱜ ᱠᱟᱱ ᱜᱮᱭᱟ᱾ ᱟᱨᱤᱧ ᱪᱟᱞᱟᱜ ᱜᱮᱭᱟ, ᱵᱚᱨᱚᱱ ᱟᱹᱛᱩ ᱵᱟᱹᱧ ᱦᱤᱡᱩᱜᱼᱟ, ᱛᱟᱣ ᱤᱧ ᱫᱚ ᱢᱚᱲ ᱡᱚᱝᱜᱚᱞᱯᱩᱨ ᱟᱹᱛᱩ ᱫᱚᱧ ᱪᱟᱞᱟᱜ ᱜᱮᱭᱟ᱾" ᱥᱮ ᱱᱚᱝᱠᱟ ᱠᱟᱛᱮ ᱥᱟᱨ ᱟᱹᱰᱤ ᱡᱳᱨ ᱠᱚ ᱦᱟᱢᱞᱟᱭᱮ ᱠᱟᱱᱟ, ᱱᱟᱱᱟ ᱨᱚᱠᱚᱢ ᱠᱚ ᱢᱮᱛᱟᱭ ᱠᱟᱱᱟ᱾ ᱟᱨ ᱛᱟᱨᱯᱚᱨᱮ ᱟᱡᱨᱮᱱ ᱚᱲᱟᱜ, ᱢᱟᱱᱮ ᱚᱲᱟᱜ ᱵᱟᱹᱦᱩᱭ ᱛᱟᱦᱮᱸ ᱠᱟᱱᱛᱮ, ᱢᱟᱱᱮ ᱚᱱᱟ ᱫᱚ ᱥᱟᱡᱮ ᱜᱮ ᱥᱚᱸᱜᱮ ᱛᱚᱨᱟ ᱞᱮᱫᱮᱭᱟ᱾ ᱟᱫᱚ ᱚᱱᱟ ᱦᱚᱛᱮᱡ ᱛᱮ ᱩᱱᱤ ᱪᱮᱛᱟᱱ ᱱᱚᱝᱠᱟ ᱦᱟᱢᱞᱟ ᱫᱚ ᱵᱟᱝ ᱦᱩᱭ ᱠᱟᱱᱟ ᱦᱩᱭ ᱫᱚ᱾ ᱚᱱᱠᱟ ᱠᱟᱛᱮ ᱦᱮᱡ ᱮᱱᱟᱭ ᱚᱲᱟᱜ, ᱚᱲᱟᱜ ᱦᱮᱡ ᱠᱟᱛᱮ ᱜᱚᱢᱠᱮ ᱤᱧᱮ ᱨᱤᱯᱳᱨᱴ ᱟᱹᱫᱤᱧᱟ ᱡᱮ ᱱᱚᱝᱠᱟ ᱱᱚᱝᱠᱟ ᱵᱮᱯᱟᱨ, ᱠᱟᱹᱴᱤᱡ ᱟᱢ ᱠᱟᱹᱴᱤᱡ ᱮᱢ ᱞᱟᱹᱭ ᱥᱟᱰᱮ ᱛᱟᱞᱟᱝ ᱜᱮᱭᱟ᱾ ᱟᱫᱚ ᱚᱱᱟᱜᱤᱧ ᱞᱟᱹᱭ ᱠᱮᱫ ᱛᱟᱵᱚᱱᱟ᱾ ᱟᱨ ᱦᱚᱞᱟ ᱢᱤᱫᱴᱮᱱ ᱢᱤᱴᱤᱝ ᱛᱟᱦᱮᱸ ᱠᱟᱱ ᱛᱟᱠᱚᱣᱟ ᱱᱩᱠᱩ ᱟᱞᱮ ᱱᱚᱣᱟ ᱮᱞᱟᱠᱟ ᱨᱮᱱᱟᱜ, ᱢᱟᱱᱮ ᱦᱟᱹᱛᱤ ᱠᱩᱸᱫᱩᱣᱟᱨ ᱟᱹᱛᱩ ᱨᱮ, ᱚᱱᱟ ᱢᱚᱲ ᱡᱚᱝᱜᱚᱞᱯᱩᱨ ᱠᱷᱚᱱ ᱥᱩᱨ ᱧᱚᱜ ᱜᱮᱭᱟ, 10 ᱠᱤᱞᱳᱢᱤᱴᱟᱨ ᱥᱩᱨ ᱨᱮ᱾ ᱚᱸᱰᱮ ᱠᱚ ᱢᱤᱴᱤᱝ ᱠᱮᱫᱟ ᱡᱮ ᱢᱚᱲ ᱡᱚᱝᱜᱚᱞᱯᱩᱨ ᱟᱹᱛᱩ ᱨᱮᱱᱟᱜ, ᱟᱹᱛᱩ ᱠᱷᱚᱱ ᱪᱮᱫ ᱪᱮᱫ ᱠᱚ ᱠᱟᱹᱢᱤ ᱦᱚᱨᱟ ᱵᱷᱟᱭᱨᱟᱞᱚᱜ ᱠᱟᱱᱟ, ᱢᱟᱱᱮ ᱢᱳᱵᱟᱭᱤᱞ ᱨᱮ, ᱚᱱᱟ ᱠᱚ ᱚᱠᱚᱭ ᱠᱚᱠᱚ ᱵᱷᱟᱭᱨᱟᱞᱮᱫ ᱛᱟᱵᱚᱱᱟ, ᱩᱱᱠᱩ ᱵᱚᱱ ᱥᱟᱵ ᱠᱚᱣᱟ᱾ ᱟᱨ ᱚᱠᱚᱭ ᱠᱚᱠᱚ ᱪᱟᱞᱟᱜ ᱠᱟᱱᱟ ᱚᱱᱟ ᱟᱹᱛᱩ, ᱩᱱᱠᱩ ᱦᱚᱸᱵᱚᱱ ᱥᱟᱵ ᱠᱚᱣᱟ᱾ ᱟᱨ ᱢᱤᱫᱴᱮᱱ ᱫᱚ ᱦᱩᱭᱩᱜ ᱠᱟᱱᱟ, ᱢᱟᱱᱮ ᱟᱨ ᱢᱤᱫᱴᱮᱱ ᱫᱚ ᱦᱩᱭᱩᱜ ᱠᱟᱱᱟ ᱡᱮ ᱚᱠᱟ ᱚᱠᱟ ᱟᱹᱛᱩ ᱱᱤᱛ ᱦᱚᱸ ᱟᱹᱣᱨᱤ ᱠᱚ ᱜᱟᱞᱢᱟᱨᱟᱣ ᱜᱚᱴᱟᱭᱟ, ᱩᱱᱠᱩ ᱟᱞᱚ ᱠᱚ ᱦᱤᱡᱩᱜ ᱢᱟ ᱟᱨ ᱟᱞᱚ ᱵᱚᱱ ᱥᱮᱱᱚᱜ ᱢᱟ᱾ ᱱᱚᱣᱟ ᱟᱹᱛᱩ, ᱚᱠᱟ ᱚᱠᱟ ᱟᱹᱛᱩ ᱱᱤᱛ ᱦᱚᱸ ᱟᱹᱣᱨᱤ ᱠᱚ ᱜᱟᱞᱢᱟᱨᱟᱣ ᱜᱚᱴᱟᱭᱟ, ᱱᱚᱜᱼᱚ ᱱᱚᱝᱠᱟ ᱢᱤᱫᱴᱮᱱ ᱜᱟᱞᱢᱟᱨᱟᱣ ᱠᱚ ᱜᱟᱞᱢᱟᱨᱟᱣᱟ ᱥᱟᱨ᱾ ᱱᱤᱭᱟᱹ ᱨᱤᱯᱳᱨᱴ ᱥᱟᱨ, ᱥᱟᱱᱟᱢ ᱠᱚ ᱢᱟ ᱡᱚᱦᱟᱨ ᱵᱟᱲᱟᱭ ᱦᱚᱪᱚ ᱠᱟᱛᱮ ᱤᱧ ᱫᱚ ᱱᱤᱭᱟᱹ ᱜᱟᱞᱢᱟᱨᱟᱣ ᱫᱚᱧ ᱢᱩᱪᱟᱹᱫ ᱠᱮᱫᱟ᱾ ᱟᱪᱪᱷᱟ, ᱱᱤᱵᱚᱨᱚᱱ ᱢᱟᱱᱰᱤ, ᱥᱚᱱᱚᱛ ᱠᱩᱢᱟᱨ ᱵᱮᱥᱨᱟ ᱡᱟᱦᱟᱸᱭ ᱯᱩᱨᱩᱞᱤᱭᱟᱹ ᱡᱤᱞᱟᱹ ᱥᱮᱸᱜᱮᱞ ᱥᱚᱵᱷᱟᱯᱚᱛᱤ ᱠᱟᱱᱟᱭ, ᱟᱫᱚ ᱤᱧ ᱨᱤᱯᱳᱨᱴ ᱮ ᱞᱟᱹᱭ ᱟᱹᱫᱤᱧᱟ ᱪᱮ ᱦᱚᱞᱟ ᱯᱟᱞᱮ ᱯᱩᱨᱩᱞᱤᱭᱟᱹ ᱡᱤᱞᱟᱹ SP ᱟᱨ DM ᱴᱷᱮᱱ ᱢᱚᱨ ᱡᱚᱝᱜᱚᱞᱯᱩᱨ ᱨᱮᱭᱟᱜ ᱫᱩᱠ ᱛᱟᱠᱞᱤᱯ ᱨᱮᱭᱟᱜ ᱠᱟᱛᱷᱟ ᱪᱤᱴᱷᱤ ᱟᱠᱟᱨ ᱛᱮ ᱮᱢ ᱟᱠᱟᱱᱟ᱾ ᱟᱫᱚ ᱱᱚᱣᱟ ᱟᱢᱮᱢ ᱵᱟᱰᱟᱭ ᱟᱠᱟᱫᱼᱟ ᱪᱮ ᱵᱟᱝ? ᱦᱮᱸ ᱜᱚᱢᱠᱮ, ᱵᱟᱰᱟᱭ ᱠᱟᱹᱫᱟᱹᱧ᱾ ᱟᱪᱪᱷᱟ, ᱴᱷᱤᱠ ᱜᱮᱭᱟ᱾ ᱟᱫᱚ ᱱᱚᱜᱼᱚᱭ ᱡᱮ ᱡᱟᱦᱟᱸᱭ ᱰᱟᱠᱛᱟᱨ ᱚᱠᱚᱭ ᱠᱚᱠᱚ ᱮᱥᱮᱫ ᱠᱮᱫᱮᱭᱟ ᱟᱨ ᱪᱮᱫ ᱠᱟᱛᱷᱟ ᱠᱚᱠᱚ ᱞᱟᱹᱭᱟᱫ ᱫᱮᱭᱟ, ᱟᱫᱚ ᱚᱠᱚᱭ ᱠᱚ ᱠᱟᱱᱟ ᱠᱚ, ᱧᱩᱛᱩᱢ, ᱟᱹᱛᱩ, ᱥᱚᱢᱚᱭ, ᱚᱱᱟ ᱫᱚ ᱚᱞ ᱟᱠᱟᱨ ᱛᱮ ᱫᱚᱦᱚᱭ ᱯᱮ, ᱛᱟᱭᱚᱢ ᱱᱟᱦᱟᱜ ᱞᱟᱹᱠᱛᱤᱜᱼᱟ᱾ ᱠᱟᱨᱚᱱ ᱱᱤᱛ ᱫᱚ ᱤᱧ ᱦᱚᱸ ᱟᱹᱰᱤ ᱪᱮᱛᱟᱱ ᱫᱷᱟᱯ ᱨᱮ ᱪᱤᱴᱷᱤᱧ ᱠᱩᱞ ᱟᱠᱟᱫᱼᱟ᱾ ᱳᱭᱮᱥᱴ ᱵᱮᱝᱜᱚᱞ ᱢᱩᱠᱷᱭᱚᱢᱚᱱᱛᱨᱤ ᱴᱷᱮᱱ ᱦᱚᱸ ᱠᱩᱞ ᱟᱠᱟᱱᱟ, ᱪᱤᱯ ᱥᱮᱠᱨᱮᱴᱟᱨᱤ ᱴᱷᱮᱱ ᱦᱚᱸ ᱠᱩᱞ ᱟᱠᱟᱱᱟ᱾ ᱟᱨ ᱤᱧ ᱫᱚ ᱯᱩᱨᱩᱞᱤᱭᱟᱹ ᱡᱤᱞᱟᱹ ᱨᱤᱱᱤᱡ ᱡᱟᱦᱟᱸᱭ DM ᱠᱟᱱᱟᱭ, ᱩᱱᱤ ᱦᱚᱸ ᱤᱢᱮᱞ ᱛᱮ ᱪᱤᱴᱷᱤᱧ ᱠᱩᱞ ᱠᱟᱣᱫᱮᱭᱟ ᱡᱮ ᱱᱚᱣᱟ ᱨᱮᱭᱟᱜ ᱛᱩᱨᱟᱹᱛ ᱠᱟᱨᱣᱟᱭ ᱦᱩᱭᱩᱜ ᱢᱟ᱾ ᱟᱫᱚ ᱱᱚᱣᱟ ᱪᱮᱛᱟᱱ ᱨᱮᱫᱚ ᱦᱟᱸᱜ ᱠᱟᱨᱣᱟᱭ ᱦᱩᱭᱩᱜ ᱜᱮᱭᱟ, ᱠᱟᱨᱚᱱ ᱱᱚᱣᱟ ᱫᱚ ᱟᱹᱰᱤ ᱢᱩᱨᱩᱠᱷ ᱦᱚᱲ, ᱡᱟᱦᱟᱸᱭ ᱠᱟᱹᱡ ᱦᱚᱸ ᱥᱚᱝᱵᱤᱫᱷᱟᱱ ᱟᱭᱤᱱ ᱵᱟᱠᱚ ᱵᱩᱡᱷᱟᱹᱣᱟ, ᱚᱱᱠᱟ ᱱᱚᱝᱠᱟᱱ ᱦᱚᱲ ᱠᱚ ᱠᱟᱹᱢᱤᱭᱮᱫᱟ᱾ ᱟᱫᱚ ᱱᱚᱣᱟ ᱪᱮᱛᱟᱱ ᱨᱮᱫᱚ ᱱᱟᱦᱟᱜ ᱠᱟᱨᱣᱟᱭ ᱦᱩᱭᱩᱜ ᱜᱮᱭᱟ, ᱛᱷᱚᱲᱟ ᱜᱷᱟᱹᱲᱤᱡ ᱟᱠᱟᱱᱟ, ᱞᱮᱠᱤᱱ ᱦᱩᱭᱩᱜ ᱜᱮᱭᱟ᱾ ᱴᱷᱤᱠ ᱜᱮᱭᱟ, ᱱᱤᱵᱚᱨᱚᱱ ᱢᱟᱱᱰᱤ᱾ ᱦᱳᱭ ᱥᱟᱨ, ᱡᱚᱦᱟᱨ ᱜᱮ᱾ ᱡᱚᱦᱟᱨ, ᱡᱚᱦᱟᱨ᱾ ᱦᱮᱸ ᱥᱟᱨ, ᱡᱚᱦᱟᱨ᱾ ᱦᱮᱸ, ᱡᱚᱦᱟᱨ᱾ ᱤᱧ ᱥᱚᱱᱚᱛ ᱠᱩᱢᱟᱨ ᱵᱮᱥᱨᱟ, ᱯᱩᱨᱩᱞᱤᱭᱟᱹ ᱡᱮᱞᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱵᱷᱟᱯᱚᱛᱤ᱾ ᱛᱚ ᱥᱟᱨ, ᱨᱤᱯᱳᱨᱴ ᱞᱮᱠᱟ ᱛᱮᱫᱚ ᱨᱚᱵᱤᱵᱟᱨ ᱨᱮᱱᱟᱜ 26 ᱛᱟᱹᱨᱤᱠᱷ ᱱᱚᱣᱟ ᱠᱚᱴᱥᱤᱞᱟ ᱵᱞᱚᱠ ᱮᱨᱤᱭᱟ ᱨᱮᱱ ᱢᱟᱹᱡᱷᱤ ᱯᱟᱨᱜᱟᱱᱟ ᱢᱚᱦᱚᱞ ᱠᱚ ᱥᱟᱶ ᱟᱵᱚ ᱥᱮᱸᱜᱮᱞ ᱯᱟᱦᱴᱟ ᱠᱷᱚᱱᱟᱜ ᱢᱤᱫᱴᱮᱱ ᱫᱩᱲᱩᱵ ᱫᱚᱦᱚ ᱦᱩᱭ ᱠᱟᱱᱟ᱾ ᱤᱱᱟᱹ ᱦᱤᱞᱳᱜ ᱦᱟᱸᱜ ᱱᱚᱣᱟ ᱫᱩᱲᱩᱵ ᱨᱮ ᱟᱵᱚᱣᱟᱜ ᱜᱟᱞᱢᱟᱨᱟᱣ ᱥᱚᱫᱚᱨ ᱦᱩᱭᱩᱜᱼᱟ ᱟᱨ ᱩᱱᱠᱩ ᱥᱮᱫ ᱠᱷᱚᱱᱟᱜ ᱦᱚᱸ ᱜᱟᱞᱢᱟᱨᱟᱣ ᱦᱟᱛᱟᱣ ᱦᱩᱭᱩᱜᱼᱟ, ᱟᱸᱡᱚᱢ ᱦᱩᱭᱩᱜᱼᱟ᱾ ᱟᱨ ᱱᱟᱜ ᱪᱮᱫ ᱠᱚ ᱜᱚᱴᱟᱜ ᱠᱟᱱᱟ, ᱚᱱᱟ ᱨᱮᱱᱟᱜ ᱨᱤᱯᱳᱨᱴᱤᱝ ᱞᱤᱧ ᱮᱢᱟ ᱛᱟᱭᱚᱢ ᱛᱮ, ᱚᱱᱟ ᱜᱟᱞᱢᱟᱨᱟᱣ ᱦᱩᱭ ᱛᱟᱭᱚᱢ᱾ ᱟᱨ ᱛᱮᱦᱮᱧ ᱥᱟᱨ, ᱱᱚᱜᱼᱚᱭ ᱱᱚᱣᱟ ᱢᱳᱲ ᱡᱚᱝᱜᱚᱞᱯᱩᱨ ᱨᱮᱭᱟᱜ ᱡᱟᱦᱟᱸ ᱪᱤᱴᱷᱤ ᱠᱚ ᱰᱤᱮᱢ ᱟᱨ ᱮᱥᱯᱤ ᱮᱢ ᱦᱩᱭ ᱠᱟᱱᱟ᱾ ᱦᱮᱸ ᱥᱟᱨ, ᱟᱸᱡᱚᱢᱚᱜ ᱠᱟᱱ ᱜᱮᱭᱟ ᱛᱚ? ᱦᱳᱭ, ᱦᱳᱭ᱾ ᱦᱮᱸ᱾ ᱡᱟᱦᱟᱸ ᱪᱤᱴᱷᱤ ᱠᱚ ᱰᱤᱮᱢ ᱟᱨ ᱮᱥᱯᱤ ᱮᱢ ᱦᱩᱭ ᱠᱟᱱᱟ, ᱚᱱᱟ ᱫᱚ ᱦᱟᱸᱜ ᱮᱢᱮᱞᱮ ᱥᱩᱥᱟᱱᱛᱚ ᱢᱟᱦᱟᱛᱚ ᱞᱤᱧ ᱵᱷᱮᱡᱟ ᱟᱫᱮᱭᱟ ᱦᱳᱣᱟᱴᱥᱮᱯ ᱛᱟᱞᱟᱛᱮ᱾ ᱛᱮᱦᱮᱧ ᱫᱚ ᱚᱱᱟ ᱵᱤᱫᱷᱟᱱ ᱥᱚᱵᱷᱟ ᱨᱮ ᱪᱮᱫ ᱫᱩᱲᱩᱵ ᱛᱟᱦᱮᱸ ᱞᱮᱱᱟ, ᱚᱱᱟ ᱫᱩᱲᱩᱵ ᱨᱮ ᱛᱟᱦᱮᱸ ᱠᱟᱱᱛᱮ ᱚᱱᱠᱟ ᱢᱚᱡᱽ ᱛᱮ ᱦᱟᱸᱜ ᱜᱟᱞᱢᱟᱨᱟᱣ ᱵᱟᱭ ᱦᱩᱭ ᱠᱟᱱᱟ᱾ ᱜᱟᱯᱟ ᱥᱮᱛᱟᱜ ᱦᱟᱸᱜ ᱩᱱᱤ ᱥᱟᱶ ᱞᱤᱧ ᱨᱚᱯᱚᱲᱟ ᱱᱚᱣᱟ ᱤᱫᱤ ᱠᱟᱛᱮ᱾ ᱟᱨ 30 ᱛᱟᱹᱨᱤᱠᱷ ᱵᱟᱠᱷᱨᱟ ᱛᱮᱫᱚ ᱱᱟᱦᱟᱜ ᱜᱟᱯᱟ ᱞᱤᱧ ᱯᱩᱨᱩᱞᱤᱭᱟᱹ ᱞᱤᱧ ᱨᱟᱠᱟᱵᱟ᱾ ᱟᱨ ᱱᱟᱦᱟᱜ ᱰᱤᱮᱢ ᱥᱟᱶᱛᱮ ᱧᱟᱯᱟᱢ ᱠᱟᱛᱮ ᱚᱱᱟ ᱞᱤᱧ ᱜᱚᱴᱟ ᱨᱮᱭᱟᱜ ᱞᱤᱧ ᱪᱮᱥᱴᱟᱭᱟ ᱱᱟᱦᱟᱜ᱾ ᱟᱨ ᱵᱟᱹᱠᱤ ᱵᱞᱚᱠ ᱠᱚᱨᱮ ᱫᱚ ᱠᱟᱹᱢᱤ ᱦᱚᱨᱟ ᱠᱚ ᱫᱚ ᱪᱟᱹᱞᱩ ᱜᱮ ᱢᱮᱱᱟᱜ ᱟᱠᱟᱫᱼᱟ᱾ ᱛᱚ ᱨᱤᱯᱳᱨᱴ ᱞᱮᱠᱟ ᱛᱮᱫᱚ ᱰᱤᱮᱢ ᱥᱟᱶ ᱮᱥᱯᱤ, ᱰᱤᱮᱢ ᱥᱟᱶ ᱫᱚ ᱦᱚᱞᱟ ᱫᱚ ᱧᱟᱯᱟᱢ ᱵᱟᱭ ᱦᱩᱭ ᱞᱮᱱᱟ, ᱮᱥᱯᱤ ᱥᱟᱶ ᱫᱚ ᱧᱟᱯᱟᱢ ᱦᱩᱭ ᱞᱮᱱᱟ᱾ ᱧᱟᱯᱟᱢ ᱠᱟᱛᱮ ᱮᱥᱯᱤ ᱚᱱᱟ ᱠᱟᱜᱚᱡᱽ ᱮᱢ ᱥᱟᱶ ᱥᱟᱶᱛᱮ ᱱᱚᱣᱟ ᱨᱮᱭᱟᱜ ᱫᱩᱠ ᱛᱟᱠᱞᱤᱯ ᱨᱮᱭᱟᱜ ᱠᱟᱛᱷᱟ ᱟᱹᱞᱤᱧ ᱢᱳᱲ ᱡᱚᱝᱜᱚᱞᱯᱩᱨ ᱟᱛᱳ ᱨᱮᱱ ᱜᱮ ᱢᱤᱫ ᱦᱚᱲ, ᱧᱩᱛᱩᱢ ᱫᱚ ᱵᱟᱹᱞᱤᱧ ᱫᱤᱥᱟᱹᱭᱮᱫ ᱛᱟᱭᱟ ᱱᱤᱛᱚᱝ ᱟᱪᱠᱟ᱾ ᱟᱫᱚ ᱟᱹᱞᱤᱧ ᱵᱟᱨ ᱦᱚᱲ ᱞᱤᱧ ᱵᱚᱞᱚ ᱞᱮᱱᱟ ᱮᱥᱯᱤ ᱥᱟᱶ, ᱫᱩᱲᱩᱵ ᱠᱟᱛᱮ ᱞᱤᱧ ᱜᱟᱞᱢᱟᱨᱟᱣ ᱠᱮᱜᱼᱟ᱾ ᱟᱨ ᱜᱟᱞᱢᱟᱨᱟᱣ ᱠᱟᱛᱮ ᱩᱱᱤ ᱢᱮᱱ ᱠᱮᱜᱼᱟ, "ᱴᱷᱤᱠ ᱜᱮᱭᱟ, ᱱᱚᱣᱟ ᱨᱮᱱᱟᱜ ᱠᱟᱹᱢᱤ ᱦᱚᱨᱟ ᱟᱞᱮ ᱞᱮ ᱪᱟᱹᱞᱩᱭᱟ᱾" ᱟᱨ ᱯᱮ ᱢᱮᱱ ᱠᱮᱭᱟ, ᱟᱫᱚ ᱥᱮᱸᱜᱮᱞ ᱫᱚ ᱚᱠᱟ ᱞᱮᱠᱟᱨᱮ ᱜᱚᱲᱚ ᱟᱠᱚ ᱠᱟᱱᱟ ᱯᱮ ᱢᱳᱲ ᱡᱚᱝᱜᱚᱞᱯᱩᱨ ᱨᱮᱱ ᱫᱚ? ᱟᱫᱚ ᱟᱯᱮ ᱵᱟᱨᱭᱟ ᱥᱚᱝᱜᱚᱴᱷᱚᱱ ᱯᱮ ᱛᱟᱯᱟᱢᱟ ᱪᱮ? ᱟᱫᱚ ᱞᱤᱧ ᱢᱮᱛᱟᱫᱮᱭᱟ, ᱥᱟᱨ, ᱟᱞᱮ ᱫᱚ ᱛᱟᱯᱟᱢ ᱞᱟᱹᱜᱤᱫ ᱛᱮᱫᱚ ᱱᱚᱣᱟ ᱫᱚ ᱵᱟᱞᱮ ᱠᱟᱹᱢᱤ ᱠᱟᱱᱟ, ᱟᱞᱮ ᱫᱚ ᱱᱚᱣᱟ ᱥᱚᱢᱟᱫᱷᱟᱱ ᱞᱟᱹᱜᱤᱫ ᱛᱮᱞᱮ ᱠᱟᱹᱢᱤ ᱠᱟᱱᱟ, ᱡᱟᱛᱮ ᱡᱚᱛᱚ ᱜᱮ ᱱᱮᱭᱟᱭ ᱠᱚ ᱧᱟᱢ ᱢᱟ, ᱱᱤᱭᱟᱹ ᱞᱤᱧ ᱢᱮᱛᱟᱫᱮᱭᱟ ᱥᱟᱨ᱾ ᱛᱚ ᱨᱤᱯᱳᱨᱴ ᱫᱚ ᱥᱟᱨ ᱛᱮᱦᱮᱧ ᱞᱮᱠᱟ ᱫᱚ ᱱᱚᱝᱠᱟᱱ ᱜᱮᱭᱟ᱾ ᱢᱟ ᱥᱟᱱᱟᱢ ᱠᱚ ᱛᱮᱦᱮᱧ ᱡᱩᱢ ᱢᱤᱴᱤᱝ ᱨᱮ ᱥᱮᱞᱮᱫ ᱟᱠᱟᱱ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱜᱩᱱ ᱢᱟᱱ ᱡᱚᱦᱟᱨ ᱟᱨ ᱥᱟᱨᱦᱟᱣ᱾ ᱟᱹᱰᱤ ᱥᱟᱨᱦᱟᱣ᱾ ᱟᱪᱪᱷᱟ, ᱤᱧ ᱥᱮᱫ ᱠᱷᱚᱡ ᱢᱤᱫ ᱵᱟᱨᱭᱟ ᱨᱤᱯᱳᱨᱴ ᱟᱨ ᱢᱤᱫ ᱵᱟᱨᱭᱟ ᱵᱤᱪᱟᱹᱨ ᱡᱚᱝ ᱞᱮᱠᱟᱱ ᱠᱟᱛᱷᱟ᱾ ᱨᱤᱯᱳᱨᱴ ᱫᱚ ᱱᱚᱣᱟ ᱪᱮ ᱦᱚᱞᱟ ᱡᱷᱟᱲᱠᱷᱚᱸᱰ ᱨᱮᱭᱟᱜ ᱯᱩᱨᱵᱤ ᱥᱤᱝᱵᱷᱩᱢ ᱡᱤᱞᱟᱹ ᱨᱮᱭᱟᱜ ᱵᱚᱲᱟᱢ ᱵᱞᱚᱠ ᱟᱨ ᱚᱱᱟ ᱵᱞᱚᱠ ᱨᱮᱭᱟᱜ ᱦᱟᱯᱟᱭᱰᱤ ᱟᱹᱛᱩ ᱨᱮ ᱟᱵᱚᱭᱤᱡ ᱟᱹᱰᱤ ᱢᱟᱨᱟᱝ ᱟᱹᱭᱩᱨᱤᱭᱟᱹ ᱟᱨ ᱥᱚᱢᱚᱨᱛᱷᱚᱠ ᱞᱟᱞᱢᱳᱦᱚᱱ ᱵᱮᱥᱨᱟ, ᱩᱱᱤ 11 ᱥᱤᱛᱚᱢᱵᱚᱨ ᱦᱤᱞᱳᱜ ᱮ ᱜᱚᱛᱚᱭᱮᱱᱟᱭ, ᱵᱚᱸᱜᱟᱭᱮᱱᱟᱭ᱾ ᱟᱫᱚ ᱩᱱᱤᱭᱟᱜ ᱵᱷᱟᱸᱰᱟᱱ ᱩᱢ ᱦᱚᱞᱟ ᱛᱟᱦᱮᱸ ᱠᱟᱱᱟ᱾ ᱤᱧ ᱟᱨ ᱢᱮᱰᱟᱢ ᱞᱤᱧ ᱥᱮᱱ ᱞᱮᱱᱟ᱾ ᱟᱨ ᱚᱱᱟ ᱵᱷᱟᱸᱰᱟᱱ ᱠᱟᱹᱢᱤ ᱦᱚᱨᱟ ᱫᱚ ᱟᱵᱚ ᱥᱮᱸᱜᱮᱞ ᱥᱚᱢᱟᱡᱽ ᱨᱮᱭᱟᱜ ᱨᱤᱛᱤ ᱱᱤᱛᱤ ᱦᱤᱥᱟᱹᱵ ᱛᱮᱜᱮ ᱦᱩᱭᱮᱱᱟ᱾ ᱦᱟᱺᱰᱤ ᱠᱚ ᱨᱩᱢᱩᱜ ᱠᱚᱫᱚ ᱵᱟᱝᱜᱮ, ᱵᱮᱨᱮᱞ ᱫᱟᱜ ᱛᱮᱜᱮ᱾ ᱟᱨ ᱚᱸᱰᱮ ᱢᱤᱫ ᱞᱮᱠᱟ ᱫᱚ ᱚᱱᱟ ᱵᱷᱟᱸᱰᱟᱱ ᱴᱷᱮᱱ ᱠᱷᱩᱵ ᱮ ᱫᱟᱜᱮᱫ ᱛᱟᱦᱮᱸᱫ, ᱮᱱ ᱨᱮᱦᱚᱸ ᱛᱤᱨᱯᱟᱞ ᱠᱚᱠᱚ ᱞᱟᱜᱟᱣ ᱞᱮᱫ ᱛᱮ ᱛᱷᱚᱲᱟ ᱢᱤᱴᱤᱝ ᱦᱚᱸ ᱦᱩᱭᱮᱱᱟ, ᱡᱮ ᱟᱵᱚ ᱱᱤᱛ ᱫᱚ ᱢᱟᱨᱮ ᱩᱭᱦᱟᱹᱨ ᱢᱟᱨᱮ ᱰᱟᱦᱟᱨ ᱠᱚ ᱵᱟᱹᱜᱤ ᱠᱟᱛᱮ ᱱᱟᱣᱟ ᱩᱭᱦᱟᱹᱨ ᱱᱟᱣᱟ ᱰᱟᱦᱟᱨ ᱵᱚ ᱟᱯᱱᱟᱨᱟ, ᱡᱩᱢᱤᱫᱚᱜᱼᱟ ᱵᱚ ᱟᱨ ᱟᱵᱚᱣᱟᱜ ᱦᱟᱥᱟ ᱵᱷᱟᱥᱟ ᱠᱚᱵᱚ ᱵᱟᱧᱪᱟᱣᱟ, ᱡᱤᱛᱠᱟᱹᱨᱟ, ᱟᱨ ᱚᱱᱟ ᱞᱟᱹᱜᱤᱫ ᱵᱟᱹᱲᱤᱡᱟᱜ ᱠᱚᱫᱚ ᱵᱚ ᱵᱟᱹᱜᱤᱭᱟᱜᱼᱟ, ᱵᱮᱥᱟᱜ ᱠᱚᱵᱚ ᱟᱯᱱᱟᱨᱟ᱾ ᱛᱚ ᱚᱱᱟᱨᱮ ᱦᱚᱲ ᱠᱚᱣᱟᱜ ᱵᱚᱦᱩᱛ ᱜᱚᱨᱚᱡᱽ ᱢᱮᱱᱟᱜᱼᱟ᱾ ᱟᱨ ᱦᱚᱞᱟᱱᱟᱜ ᱱᱚᱣᱟ ᱵᱷᱟᱸᱰᱟᱱ ᱠᱟᱹᱢᱤ ᱦᱚᱨᱟ ᱨᱮ ᱥᱩᱨ ᱨᱮᱭᱟᱜ ᱟᱹᱛᱩ ᱡᱟᱦᱟᱸ ᱛᱮᱞᱤᱰᱤ, ᱚᱸᱰᱮ 19 ᱛᱟᱹᱨᱤᱠᱷ ᱜᱮ ᱢᱤᱫᱴᱟᱝ ᱢᱤᱴᱤᱝ ᱥᱟᱯᱲᱟᱣ ᱞᱮᱱᱟ᱾ ᱚᱸᱰᱮ ᱦᱚᱸ ᱤᱱᱟᱹ ᱦᱤᱞᱳᱜ ᱵᱚᱦᱩᱛ ᱥᱚᱠᱛᱮ ᱫᱟᱜ ᱠᱮᱜᱼᱟ, ᱞᱮᱠᱤᱱ 31 ᱯᱚᱨᱤᱵᱟᱨ ᱫᱚ ᱥᱮᱸᱜᱮᱞ ᱥᱚᱢᱟᱡᱽ ᱨᱮᱠᱚ ᱢᱮᱥᱟᱭᱮᱱᱟ ᱟᱨ ᱥᱮᱸᱜᱮᱞ ᱢᱟᱹᱡᱷᱤ ᱞᱮᱠᱟᱛᱮ ᱵᱟᱞᱫᱮᱣ ᱢᱟᱱᱰᱤ ᱠᱚ ᱵᱟᱪᱷᱟᱣ ᱠᱮᱫᱮᱭᱟ᱾ ᱟᱫᱚ ᱩᱱᱠᱩ ᱫᱚ ᱦᱚᱞᱟᱱᱟᱜ ᱵᱷᱟᱸᱰᱟᱱ ᱩᱢ ᱠᱟᱹᱢᱤ ᱨᱮ ᱜᱚᱲᱚ ᱦᱚᱸᱠᱚ ᱮᱢ ᱠᱮᱜᱼᱟ, 38 ᱠᱤᱞᱳ ᱪᱟᱣᱞᱮ ᱟᱨ 1800 ᱴᱟᱠᱟ, ᱟᱨ ᱟᱹᱰᱤᱜᱟᱱ ᱯᱮᱲᱟ ᱦᱟᱱᱛᱮ ᱱᱟᱛᱮ ᱠᱷᱚᱡ ᱠᱚ ᱦᱮᱡ ᱞᱮᱱᱛᱮ ᱚᱱᱟ ᱵᱮᱵᱚᱥᱛᱷᱟ ᱠᱟᱹᱢᱤ ᱨᱮᱦᱚᱸ ᱥᱮᱸᱜᱮᱞ ᱵᱷᱚᱞᱚᱱᱴᱤᱭᱟᱨ ᱠᱚ ᱯᱩᱨᱟᱹ ᱠᱚ ᱜᱚᱲᱚᱭᱮᱱᱟ᱾ ᱛᱚ ᱱᱚᱣᱟ ᱢᱤᱫᱴᱟᱝ ᱟᱵᱚ ᱞᱮᱠᱟᱛᱮ ᱟᱵᱚᱣᱟᱜ ᱥᱚᱢᱟᱡᱽ ᱨᱮ ᱢᱤᱫᱴᱟᱝ ᱯᱚᱨᱤᱵᱚᱨᱛᱚᱱ ᱠᱟᱹᱢᱤ ᱦᱚᱨᱟ ᱦᱚᱞᱟ ᱥᱟᱯᱲᱟᱣ ᱮᱱᱟ᱾ ᱟᱹᱰᱤ ᱱᱟᱯᱟᱭ ᱠᱟᱛᱷᱟ᱾ ᱫᱚᱥᱟᱨ ᱠᱟᱛᱷᱟ, ᱤᱧ ᱱᱚᱜᱼᱚᱭ ᱮᱦᱚᱵ ᱨᱮ ᱛᱷᱚᱲᱟᱧ ᱢᱮᱱᱮᱫ ᱛᱟᱦᱮᱸᱫ ᱡᱮ ᱟᱹᱰᱤᱜᱟᱱ ᱡᱟᱭᱜᱟ ᱨᱮ ᱱᱚᱝᱠᱟᱱᱟᱜ ᱱᱟᱣᱟ ᱠᱟᱹᱢᱤ ᱦᱚᱨᱟ ᱱᱤᱛ ᱦᱩᱭ ᱤᱫᱤᱜ ᱠᱟᱱᱟ ᱟᱨ ᱚᱱᱟ ᱠᱟᱹᱢᱤ ᱦᱚᱨᱟ ᱨᱮ ᱦᱚᱲ ᱠᱚ ᱜᱚᱲᱚᱜ ᱠᱟᱱᱟ᱾ ᱟᱫᱚ ᱡᱮᱛᱮ ᱡᱚᱱ ᱪᱮ ᱨᱟᱡᱽ ᱨᱮ ᱚᱱᱟ ᱢᱤᱫᱴᱟᱝ ᱨᱮᱠᱚᱨᱰ ᱯᱮ ᱫᱚᱦᱚ ᱧᱚᱜ ᱞᱮᱠᱷᱟᱱ ᱵᱮᱥᱚᱜᱚᱜᱼᱟ, ᱚᱞ ᱟᱠᱟᱨ ᱛᱮ᱾ ᱱᱚᱜᱼᱚᱭ ᱡᱮ 3-4 ᱢᱟᱹᱦᱱᱟᱹ ᱠᱷᱚᱱ ᱱᱚᱝᱠᱟᱱᱟᱜ ᱠᱟᱹᱢᱤ ᱵᱚ ᱮᱦᱚᱵ ᱟᱠᱟᱫᱼᱟ, ᱚᱱᱟ ᱵᱚ ᱥᱚᱝᱜᱨᱚᱦᱚ ᱞᱮᱠᱷᱟᱱ ᱯᱨᱟᱭ 100 ᱜᱟᱱ ᱠᱟᱹᱢᱤ ᱦᱚᱨᱟ ᱚᱱᱠᱟ ᱯᱟᱞᱮᱫ ᱦᱩᱭ ᱟᱠᱟᱱᱟ᱾ ᱟᱫᱚ ᱚᱱᱟ ᱨᱤᱯᱳᱨᱴ ᱵᱮᱱᱟᱣ ᱠᱟᱛᱮ ᱟᱵᱚ ᱯᱟᱢᱯᱞᱮᱴ ᱵᱚ ᱢᱮᱱ ᱪᱮ ᱦᱩᱰᱤᱧ ᱵᱩᱠᱞᱮᱴ, ᱦᱚᱲ ᱠᱚ ᱵᱟᱰᱟᱭ ᱡᱚᱝ ᱢᱟ ᱡᱮ ᱡᱟᱦᱟᱸ ᱵᱤᱪᱟᱹᱨ ᱫᱷᱟᱨᱟ ᱟᱨ ᱠᱟᱹᱢᱤ ᱦᱚᱨᱟ ᱟᱹᱫᱤᱵᱟᱹᱥᱤ ᱥᱮᱸᱜᱮᱞ ᱚᱵᱷᱤᱭᱟᱱᱮ ᱥᱟᱵ ᱟᱠᱟᱫᱼᱟ, ᱚᱱᱟ ᱫᱚ ᱛᱷᱤᱭᱳᱨᱤ ᱠᱷᱚᱡ ᱯᱨᱮᱠᱴᱤᱠᱟᱞ ᱨᱮ ᱱᱤᱛ ᱫᱚ ᱯᱚᱨᱤᱱᱚᱛ ᱮᱱᱟ᱾ ᱚᱱᱟ ᱟᱵᱚ ᱵᱚ ᱞᱟᱹᱭ ᱥᱟᱰᱮ ᱫᱟᱲᱮᱭᱟᱜ ᱢᱟ᱾ ᱱᱟᱯᱟᱭ ᱜᱮ᱾ ᱤᱱᱟᱹ ᱛᱟᱭᱚᱢ ᱤᱧ ᱵᱤᱪᱟᱹᱨ ᱞᱮᱠᱟᱛᱮ ᱱᱚᱣᱟᱧ ᱢᱮᱱᱟ ᱠᱟᱹᱢᱤ ᱦᱚᱨᱟ ᱞᱟᱹᱜᱤᱫ ᱡᱮ ᱡᱟᱦᱟᱱᱟᱜ ᱜᱮ ᱵᱤᱪᱟᱹᱨ, ᱵᱤᱪᱟᱹᱨ ᱛᱮᱜᱮ ᱯᱚᱨᱤᱵᱚᱨᱛᱚᱱ ᱦᱤᱡᱩᱜᱼᱟ᱾ ᱤᱝᱞᱤᱥ ᱛᱮᱠᱚ ᱢᱮᱱᱟ, "An idea can change your life." ᱛᱚ ᱟᱵᱚ ᱞᱟᱹᱜᱤᱫ ᱦᱚᱸ "An idea can change the life of Adivasi society." ᱛᱚ ᱟᱵᱚ ᱴᱷᱮᱱ ᱟᱭᱰᱤᱭᱟ ᱢᱮᱱᱟᱜᱼᱟ, ᱟᱫᱚ ᱚᱱᱟ ᱟᱭᱰᱤᱭᱟ ᱞᱟᱜᱮ ᱞᱟᱜᱮ ᱟᱹᱛᱩ ᱫᱤᱥᱚᱢ ᱦᱟᱹᱵᱤᱡ ᱥᱮᱴᱮᱨᱚᱜ ᱢᱟ, ᱡᱮᱛᱮ ᱦᱚᱲᱟᱜ ᱵᱚᱦᱚᱜ ᱨᱮ ᱚᱱᱟ ᱛᱟᱨᱠᱚᱜ ᱢᱟ᱾ ᱛᱚ ᱚᱱᱟ ᱞᱟᱹᱜᱤᱫ ᱛᱮ ᱤᱧᱟᱹᱜ ᱵᱤᱪᱟᱹᱨ ᱡᱮ ᱩᱢᱮᱥ ᱪᱚᱱᱫᱨᱚ ᱴᱩᱰᱩᱣᱟᱜ ᱥᱮᱨᱮᱧ ᱱᱚᱣᱟ ᱟᱯᱮ ᱵᱤᱪᱟᱹᱨ ᱯᱮ ᱪᱮᱫ ᱞᱮᱠᱟᱛᱮ ᱜᱚᱴᱟ ᱥᱟᱰᱮ ᱢᱟ, ᱦᱟᱴ ᱠᱚᱨᱮ, ᱦᱚᱲ ᱠᱚ ᱡᱟᱣᱨᱟᱜ ᱴᱷᱮᱱ, ᱯᱷᱩᱴᱵᱚᱞ ᱢᱮᱪ ᱠᱚᱨᱮ, ᱰᱨᱟᱢᱟ ᱠᱚᱨᱮ, ᱥᱠᱩᱞ ᱠᱚᱞᱮᱡᱽ ᱠᱚᱨᱮ, ᱦᱳᱥᱴᱮᱞ ᱠᱚᱨᱮ, ᱛᱚ ᱱᱚᱣᱟ ᱥᱮᱨᱮᱧ ᱵᱟᱱᱟᱨ ᱡᱟᱦᱟᱸ ᱢᱮᱱᱟᱜᱼᱟ, ᱟᱵᱚ ᱫᱤᱱ ᱜᱮ ᱴᱟᱭᱴᱮᱞ ᱥᱚᱝ ᱞᱮᱠᱟ ᱟᱵᱚᱣᱟᱜ ᱡᱩᱢ ᱢᱤᱴᱤᱝ ᱨᱮᱵᱚ ᱪᱟᱹᱞᱩᱭᱮᱫᱼᱟ, ᱱᱚᱣᱟ ᱨᱮᱭᱟᱜ ᱯᱨᱚᱪᱟᱨ ᱠᱷᱩᱵ ᱦᱩᱭᱩᱜ ᱫᱚᱨᱠᱟᱨ᱾ ᱫᱚᱥᱟᱨ, ᱟᱵᱚ ᱡᱟᱦᱟᱸ ᱯᱟᱢᱯᱞᱮᱴ ᱵᱚ ᱵᱮᱱᱟᱣ ᱟᱠᱟᱫ, ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ, ᱥᱮᱸᱜᱮᱞ ᱵᱷᱚᱞᱮᱱᱴᱤᱭᱟᱨ ᱫᱚ ᱪᱤᱞᱤ ᱟᱨ ᱪᱮᱫᱟᱜ, ᱱᱚᱣᱟ ᱯᱟᱢᱯᱞᱮᱴ ᱦᱚᱸ ᱠᱷᱩᱵ ᱰᱷᱮᱨ ᱪᱷᱟᱯᱟᱭ ᱫᱚᱨᱠᱟᱨ᱾ ᱠᱟᱨᱚᱱ ᱤᱧ ᱢᱤᱫ ᱫᱤᱱᱤᱧ ᱞᱟᱹᱭᱮᱫ ᱛᱟᱦᱮᱸᱫ ᱡᱮ ᱵᱟᱨᱭᱟ ᱡᱤᱱᱤᱥ ᱨᱮ ᱥᱩᱫᱷᱟᱹᱨ ᱦᱮᱡ ᱞᱮᱱᱠᱷᱟᱱ ᱟᱹᱫᱤᱵᱟᱹᱥᱤ ᱥᱚᱢᱟᱡᱽ ᱨᱮ ᱟᱹᱰᱤ ᱞᱟᱜᱮ ᱯᱚᱨᱤᱵᱚᱨᱛᱚᱱ ᱦᱤᱡᱩᱜᱼᱟ᱾ ᱯᱟᱹᱦᱤᱞᱟ ᱫᱚ ᱦᱩᱭᱩᱜ ᱠᱟᱱᱟ ᱟᱹᱛᱩ ᱨᱮ ᱥᱩᱫᱷᱟᱹᱨ, ᱟᱹᱛᱩ ᱨᱮ ᱡᱩᱢᱤᱫᱚᱜ᱾ ᱟᱨ ᱚᱱᱟ ᱠᱟᱹᱢᱤ ᱨᱮ ᱟᱵᱚᱣᱟᱜ ᱵᱤᱪᱟᱹᱨ ᱦᱤᱥᱟᱹᱵ ᱛᱮᱫᱚ ᱵᱚ ᱵᱟᱰᱟᱭ ᱟᱠᱟᱫᱼᱟ ᱡᱮ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱡᱟᱦᱟᱸᱭ ᱱᱤᱛ ᱨᱮᱱ ᱟᱹᱭᱩᱨᱤᱭᱟᱹ ᱢᱮᱱᱟᱜ ᱠᱚᱣᱟ, ᱥᱟᱸᱜᱮ ᱢᱟᱨᱮ ᱵᱚᱦᱚᱜ, ᱢᱩᱨᱩᱠ ᱵᱚᱦᱚᱜ, ᱵᱩᱞ ᱵᱚᱦᱚᱜ, ᱥᱚᱝᱵᱤᱫᱷᱟᱱ ᱟᱹᱭᱤᱱ ᱪᱮᱫ ᱦᱚᱸ ᱵᱟᱠᱚ ᱵᱟᱰᱟᱭᱟ᱾ ᱤᱧᱡᱤᱱ ᱫᱚ ᱠᱟᱱᱟ ᱠᱚ, ᱞᱮᱠᱤᱱ ᱱᱩᱠᱩᱣᱟᱜ ᱠᱳᱱᱳ ᱰᱟᱭᱨᱮᱠᱥᱚᱱ ᱵᱟᱹᱱᱩᱜᱼᱟ᱾ ᱟᱫᱚ ᱚᱱᱟ ᱯᱟᱢᱯᱞᱮᱴ ᱨᱮ ᱚᱱᱟ ᱠᱟᱛᱷᱟ ᱚᱞ ᱢᱮᱱᱟᱜᱼᱟ ᱡᱮ ᱟᱹᱛᱩ ᱨᱮ ᱪᱮᱫ ᱞᱮᱠᱟᱨᱮ ᱯᱚᱨᱤᱵᱚᱨᱛᱚᱱ ᱵᱚᱱ ᱟᱹᱜᱩᱭᱟ ᱟᱨ ᱥᱮᱸᱜᱮᱞ ᱥᱚᱢᱟᱡᱽ ᱫᱚ ᱪᱮᱫ ᱠᱟᱱᱟ᱾ ᱛᱚ ᱱᱚᱣᱟ ᱯᱟᱢᱯᱞᱮᱴ ᱫᱚ ᱠᱷᱩᱵ ᱪᱷᱟᱯᱟᱜ ᱫᱚᱨᱠᱟᱨ ᱟᱨ ᱠᱷᱩᱵ ᱦᱟᱹᱴᱤᱧᱚᱜ ᱫᱚᱨᱠᱟᱨ᱾ ᱫᱚᱥᱟᱨ ᱥᱚᱢᱚᱥᱭᱟ ᱫᱚ ᱠᱟᱱᱟ, ᱱᱚᱣᱟ ᱢᱟ ᱟᱹᱛᱩ ᱨᱮ ᱴᱷᱤᱠ ᱨᱮᱭᱟᱜ ᱠᱟᱛᱷᱟ, ᱠᱟᱨᱚᱱ ᱟᱹᱛᱩ ᱨᱮᱜᱮ ᱡᱚᱱ ᱢᱮᱱᱟᱜ ᱠᱚᱣᱟ, ᱟᱹᱛᱩ ᱨᱮᱜᱮ ᱡᱚᱱᱚᱥᱚᱠᱛᱤ ᱢᱮᱱᱟᱜᱼᱟ, ᱟᱨ ᱚᱱᱟᱜᱮ ᱟᱵᱚᱣᱟᱜ ᱵᱟᱭ ᱴᱷᱤᱠᱟ᱾ ᱟᱹᱰᱤ ᱞᱮᱠᱟᱱᱟᱜ ᱵᱟᱹᱲᱤᱡᱟᱜ ᱜᱮ ᱱᱤᱛ ᱦᱟᱹᱵᱤᱡ ᱚᱸᱰᱮ ᱪᱟᱞᱟᱜ ᱠᱟᱱᱛᱮ ᱦᱚᱲ ᱛᱤᱥ ᱵᱟᱠᱚ ᱡᱩᱢᱤᱫ ᱫᱟᱲᱮᱭᱟᱜᱼᱟ᱾ ᱠᱟᱨᱚᱱ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ ᱤᱛᱭᱟᱫᱤ ᱤᱛᱭᱟᱫᱤ ᱨᱮᱜᱮ ᱢᱮᱱᱟᱜ ᱠᱚᱣᱟ᱾ ᱫᱚᱥᱟᱨ ᱢᱟᱢᱞᱟ ᱫᱚ ᱡᱟᱦᱟᱸ ᱟᱹᱰᱤ ᱤᱢᱯᱚᱨᱴᱮᱱᱴᱟ, ᱟᱵᱚᱨᱮᱱ ᱥᱟᱸᱜᱮ ᱪᱟᱹᱠᱨᱤᱡᱤᱵᱤ, ᱥᱟᱸᱜᱮ ᱵᱩᱫᱽᱫᱷᱤᱡᱤᱵᱤ, ᱥᱟᱸᱜᱮ ᱚᱞ ᱯᱟᱲᱦᱟᱣ ᱟᱠᱟᱱ ᱦᱚᱲ ᱪᱮ ᱥᱴᱩᱰᱮᱱᱴ ᱠᱚᱦᱚᱸ ᱟᱵᱚ ᱫᱚ ᱵᱟᱵᱚ ᱨᱟᱡᱽᱱᱤᱛᱤᱭᱟ, ᱟᱵᱚ ᱫᱚ ᱥᱮᱫᱟᱭ ᱞᱮᱠᱟᱜᱮ ᱱᱚᱜᱼᱚ ᱱᱚᱰᱮ ᱠᱚ ᱴᱷᱟᱠᱮᱫ ᱟᱠᱟᱱᱟ᱾ ᱟᱫᱚ ᱵᱟᱵᱚ ᱨᱟᱡᱽᱱᱤᱛᱤᱭᱟ ᱢᱮᱱ ᱞᱮᱠᱷᱟᱱ ᱪᱟᱯᱚ ᱡᱩᱲᱩᱜ ᱟᱢ, ᱟᱨ ᱱᱚᱣᱟ ᱛᱮᱜᱮ ᱦᱟᱥᱟ ᱵᱚ ᱡᱤᱛᱠᱟᱹᱨ ᱠᱮᱜᱼᱟ, ᱢᱟᱱᱮ ᱡᱷᱟᱲᱠᱷᱚᱸᱰ, ᱞᱮᱠᱤᱱ ᱪᱟᱯᱚ ᱡᱩᱲᱩ᱾ ᱵᱷᱟᱥᱟ ᱵᱚ ᱡᱤᱛᱠᱟᱹᱨ ᱠᱮᱜᱼᱟ, ᱢᱟᱱᱮ ᱥᱟᱱᱛᱟᱞᱤ ᱯᱟᱹᱨᱥᱤ 8 ᱥᱤᱰᱩᱞ, ᱢᱮᱱᱠᱷᱟᱱ ᱪᱟᱯᱚ ᱡᱩᱲᱩ᱾ ᱛᱚ ᱯᱚᱞᱤᱴᱤᱠᱟᱞ ᱢᱟᱞᱱᱤᱭᱩᱴᱨᱤᱥᱚᱱ, ᱤᱝᱞᱤᱥ ᱛᱮᱫᱚ, ᱦᱤᱱᱫᱤ ᱛᱮᱫᱚ ᱨᱟᱡᱽᱱᱤᱛᱤᱠ ᱠᱩᱯᱳᱥᱚᱱ᱾ ᱠᱩᱯᱳᱥᱚᱱ ᱢᱟᱱᱮ ᱡᱮᱥᱮ ᱦᱚᱲᱢᱚ ᱨᱮ ᱡᱚᱢ ᱴᱷᱤᱠ ᱵᱟᱢ ᱧᱟᱢᱟ, ᱵᱷᱤᱴᱟᱢᱤᱱ ᱠᱚ ᱟᱨ ᱮᱢᱟᱱ ᱛᱮᱱ, ᱤᱱᱟᱹᱠᱷᱟᱱ ᱦᱚᱲᱢᱚ ᱵᱟᱭ ᱠᱮᱴᱮᱡᱚᱜᱼᱟ᱾ ᱚᱱᱠᱟᱜᱮ ᱨᱟᱡᱽᱱᱤᱛᱤ ᱨᱮᱭᱟᱜ ᱦᱚᱸ ᱵᱷᱤᱴᱟᱢᱤᱱ ᱵᱟᱢ ᱧᱟᱢ ᱠᱷᱟᱱ ᱨᱟᱡᱽᱱᱤᱛᱤᱠ ᱠᱩᱯᱳᱥᱚᱱ ᱦᱩᱭᱩᱜᱼᱟ᱾ ᱟᱨ ᱟᱹᱫᱤᱵᱟᱹᱥᱤ ᱥᱚᱢᱟᱡᱽ ᱫᱚ ᱥᱟᱸᱜᱮ ᱚᱞ ᱯᱟᱲᱦᱟᱣ ᱟᱠᱟᱱ ᱦᱚᱲ, ᱨᱟᱡᱽᱱᱤᱛᱤ ᱢᱮᱱ ᱞᱮᱱᱠᱷᱟᱱ ᱜᱮᱠᱚ ᱮᱠᱫᱚᱢ ᱠᱚ ᱵᱷᱤᱲᱠᱟᱹᱜ ᱟᱠᱚ, ᱜᱷᱟᱵᱲᱟᱜ ᱟᱠᱚ, ᱮᱠᱫᱚᱢ ᱢᱟᱱᱮ ᱢᱩᱥᱠᱤᱞ ᱜᱚᱫᱚᱜ ᱟᱠᱚ᱾ ᱞᱮᱠᱤᱱ ᱵᱟᱝᱜᱟᱞᱤ, ᱵᱤᱦᱟᱨᱤ, ᱩᱰᱤᱭᱟ ᱪᱮ ᱮᱴᱟᱜ ᱡᱟᱹᱛᱤ ᱫᱚ ᱵᱟᱝ ᱚᱞᱚᱜ ᱯᱟᱲᱦᱟᱣᱤᱡ ᱦᱚᱸ ᱨᱟᱡᱽᱱᱤᱛᱤ ᱫᱚᱭ ᱵᱩᱡᱷᱟᱹᱣᱟ᱾ ᱡᱮ ᱵᱷᱳᱴ ᱢᱟᱱᱮ ᱪᱮᱫ, ᱥᱚᱨᱠᱟᱨ ᱢᱟᱱᱮ ᱪᱮᱫ, ᱯᱟᱨᱴᱤ ᱢᱟᱱᱮ ᱪᱮᱫ, ᱟᱨ ᱪᱮᱫᱟᱜ ᱵᱷᱳᱴ ᱦᱩᱭᱩᱜᱼᱟ, ᱚᱠᱚᱭ ᱯᱟᱨᱴᱤ ᱵᱷᱳᱴ ᱮᱢᱟᱭ ᱫᱚᱨᱠᱟᱨ, ᱡᱮᱛᱮᱭᱟᱜ ᱠᱚ ᱵᱟᱰᱟᱭᱟ᱾ ᱞᱮᱠᱤᱱ ᱟᱵᱚᱨᱮᱱ ᱫᱚ ᱚᱞᱚᱜ ᱯᱟᱲᱦᱟᱜ ᱦᱚᱲ, ᱥᱟᱸᱜᱮ ᱪᱟᱹᱠᱨᱤ ᱡᱤᱣᱤ, ᱥᱟᱸᱜᱮ ᱵᱩᱫᱽᱫᱷᱤᱡᱤᱵᱤ, ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱚᱨ, ᱩᱠᱤᱞ ᱦᱚᱸ ᱨᱟᱡᱽᱱᱤᱛᱤ ᱢᱮᱱ ᱞᱮᱠᱷᱟᱱ ᱠᱚ ᱵᱷᱤᱲᱠᱟᱹᱜᱼᱟ, ᱵᱚᱛᱚᱨᱚᱜᱼᱟ᱾ ᱟᱨ ᱚᱱᱟ ᱛᱮᱜᱮ ᱵᱚ ᱪᱟᱯᱚ ᱡᱩᱲᱩ ᱟᱠᱟᱱᱟ᱾ ᱟᱫᱚ ᱤᱧᱟᱹᱜ ᱢᱮᱱ ᱨᱮᱭᱟᱜ ᱡᱮ ᱟᱹᱛᱩ ᱵᱟᱵᱚ ᱴᱷᱤᱠᱟ, ᱤᱱᱟᱹᱠᱷᱟᱱ ᱡᱚᱱᱚᱥᱚᱠᱛᱤ ᱛᱤᱥ ᱦᱚᱸ ᱵᱟᱭ ᱵᱮᱨᱮᱫᱼᱟ᱾ ᱟᱨ ᱡᱚᱱᱚᱥᱚᱠᱛᱤ ᱵᱟᱭ ᱵᱮᱨᱮᱫ ᱞᱮᱱᱠᱷᱟᱱ ᱡᱚᱱᱚ ᱟᱱᱫᱳᱞᱚᱱ ᱵᱟᱭ ᱦᱩᱭ ᱫᱟᱲᱮᱭᱟᱜᱼᱟ᱾ ᱛᱚ ᱟᱹᱛᱩ ᱴᱷᱤᱠ ᱞᱟᱹᱜᱤᱫ ᱱᱚᱣᱟ ᱯᱟᱢᱯᱞᱮᱴ ᱠᱷᱩᱵ ᱪᱷᱟᱯᱟ ᱠᱟᱛᱮ ᱠᱷᱩᱵ ᱦᱟᱹᱴᱤᱧ ᱫᱚᱨᱠᱟᱨ᱾ ᱵᱞᱚᱠ ᱣᱟᱭᱤᱡ ᱪᱟᱸᱫᱟᱭ ᱯᱮ, ᱯᱟᱢᱯᱞᱮᱴ ᱨᱮ ᱟᱯᱮᱭᱟᱜ ᱧᱩᱛᱩᱢ, ᱯᱷᱳᱱ ᱱᱚᱢᱵᱚᱨ ᱪᱷᱟᱯᱟ ᱦᱚᱪᱚᱭ ᱯᱮ, ᱵᱟᱹᱠᱤ ᱡᱤᱱᱤᱥ ᱫᱚ ᱚᱱᱠᱟ ᱜᱮ ᱛᱟᱦᱮᱱᱟ᱾ ᱟᱨ ᱟᱹᱛᱩ ᱟᱹᱛᱩ, ᱯᱚᱧᱪᱟᱭᱮᱛ ᱯᱚᱧᱪᱟᱭᱮᱛ ᱦᱟᱹᱴᱤᱧᱚᱜ ᱫᱚᱨᱠᱟᱨ᱾ ᱟᱨ ᱟᱵᱚ ᱫᱚ ᱵᱟᱵᱚ ᱨᱟᱡᱽᱱᱤᱛᱤᱭᱟ, ᱥᱚᱢᱟᱡᱽ ᱨᱮ ᱨᱟᱡᱽᱱᱤᱛᱤ ᱵᱟᱵᱚ ᱜᱟᱞᱢᱟᱨᱟᱣᱟ᱾ ᱡᱟᱦᱟᱸ ᱢᱤᱫ ᱟᱨ ᱵᱟᱹᱠᱤ ᱱᱚᱛᱮ ᱦᱤᱱᱫᱤ ᱠᱚᱛᱮ, ᱟᱥᱟᱢᱤᱥ ᱠᱚᱛᱮ᱾ ᱟᱫᱚ ᱱᱚᱣᱟ ᱵᱟᱨᱭᱟ ᱯᱟᱢᱯᱞᱮᱴ ᱟᱨ ᱩᱢᱮᱥᱟᱜ ᱥᱮᱨᱮᱧ, ᱱᱚᱣᱟ ᱯᱮᱭᱟ ᱡᱤᱱᱤᱥ ᱛᱮ ᱟᱵᱚᱣᱟᱜ ᱟᱭᱰᱤᱭᱟ ᱟᱹᱰᱤ ᱥᱚᱠᱛᱚ ᱢᱟᱨᱠᱮᱴᱤᱝᱚᱜᱼᱟ, ᱟᱹᱰᱤ ᱥᱚᱠᱛᱚ᱾ ᱟᱨ ᱱᱚᱣᱟ ᱵᱟᱨᱭᱟ ᱯᱟᱢᱯᱞᱮᱴ ᱫᱚ ᱟᱵᱚᱨᱮᱱ ᱡᱟᱦᱟᱸ ᱛᱤᱱᱟᱹᱜ ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱚᱨ, ᱩᱠᱤᱞ ᱠᱚ ᱢᱮᱱᱟᱜ ᱠᱚᱣᱟ, ᱥᱮ ᱵᱤᱵᱷᱤᱱᱱᱚ ᱥᱟᱢᱟᱡᱤᱠ ᱨᱟᱡᱽᱱᱤᱛᱤᱠ ᱥᱚᱝᱜᱚᱴᱷᱚᱱ ᱨᱮᱱ ᱟᱹᱭᱩᱨᱤᱭᱟᱹ ᱠᱚ, ᱩᱱᱠᱩ ᱦᱚᱸ ᱛᱤᱨᱮ ᱮᱢᱟ ᱠᱚ ᱫᱚᱨᱠᱟᱨ, ᱥᱮᱱ ᱠᱟᱛᱮ ᱮᱢ ᱦᱚᱴᱚ ᱟᱠᱚ ᱫᱚᱨᱠᱟᱨ᱾ ᱯᱟᱲᱦᱟᱣ ᱟᱠᱚ, ᱯᱟᱲᱦᱟᱣ ᱠᱟᱛᱮ ᱠᱚ ᱵᱤᱪᱟᱹᱨᱟ, ᱵᱤᱪᱟᱹᱨ ᱛᱮ ᱦᱩᱭ ᱟᱠᱚᱣᱟ᱾ ᱛᱚ ᱱᱚᱣᱟ ᱡᱤᱱᱤᱥ ᱤᱧ ᱟᱯᱮ ᱴᱷᱮᱱᱤᱧ ᱟᱨᱫᱟᱥᱮᱜᱼᱟ ᱡᱮ ᱵᱟᱨᱭᱟ ᱯᱟᱢᱯᱞᱮᱴ ᱟᱨ ᱢᱤᱫᱴᱟᱝ ᱥᱮᱨᱮᱧ, ᱱᱚᱣᱟ ᱦᱚᱸ ᱟᱹᱰᱤ ᱡᱚᱨᱩᱨ ᱡᱤᱱᱤᱥ ᱠᱟᱱᱟ᱾ ᱚᱱᱟ ᱥᱟᱞᱟᱜ ᱛᱮᱢᱟ ᱵᱚ ᱵᱟᱲᱟᱭᱮᱫ ᱜᱮᱭᱟ, ᱵᱟᱹᱠᱤ ᱟᱵᱚ ᱢᱟᱨᱠᱮᱴᱤᱝ ᱞᱟᱹᱜᱤᱫ ᱥᱮᱸᱜᱮᱞ ᱴᱟᱣᱟᱨ ᱜᱚᱴᱟ ᱵᱚ ᱵᱤᱫᱮᱫ ᱠᱚᱣᱟ᱾ ᱥᱮ ᱵᱷᱟᱨᱚᱛ ᱨᱮᱭᱟᱜ ᱡᱮᱛᱮ ᱯᱚᱧᱪᱟᱭᱮᱛ ᱡᱟᱦᱟᱸ ᱨᱮ ᱟᱹᱫᱤᱵᱟᱹᱥᱤ ᱥᱟᱱᱛᱟᱞ ᱢᱮᱱᱟᱜ ᱠᱚᱣᱟ, ᱵᱷᱟᱨᱚᱛ ᱨᱮᱭᱟᱜ ᱡᱮᱛᱮ ᱟᱹᱛᱩ ᱡᱟᱦᱟᱸ ᱨᱮ ᱟᱹᱫᱤᱵᱟᱹᱥᱤ ᱥᱟᱱᱛᱟᱞ ᱢᱮᱱᱟᱜ ᱠᱚᱣᱟ, ᱚᱸᱰᱮ ᱱᱚᱣᱟ ᱥᱮᱸᱜᱮᱞ ᱴᱟᱣᱟᱨ ᱵᱚ ᱵᱤᱫ ᱠᱚᱜᱮᱭᱟ, ᱧᱟᱢ ᱚᱰᱚᱠ ᱠᱚᱜᱮᱭᱟ ᱵᱚ᱾ ᱱᱚᱣᱟ ᱛᱮᱜᱮ ᱠᱟᱹᱢᱤ ᱛᱟᱵᱚ ᱯᱟᱥᱱᱟᱜᱼᱟ᱾ ᱟᱨ ᱵᱤᱪᱟᱹᱨ ᱯᱟᱥᱱᱟᱣ ᱞᱮᱱᱠᱷᱟᱱ ᱵᱚᱦᱚᱜ ᱵᱚᱫᱚᱞᱚᱜᱼᱟ, ᱟᱨ ᱵᱚᱦᱚᱜ ᱵᱚᱫᱚᱞ ᱞᱮᱱᱠᱷᱟᱱ ᱜᱮ ᱟᱵᱚ ᱟᱹᱰᱤᱜᱟᱱ ᱥᱚᱢᱚᱨᱛᱷᱚᱠ ᱵᱚ ᱧᱟᱢ ᱠᱚᱣᱟ᱾ ᱤᱱᱟᱹ ᱛᱟᱭᱚᱢ ᱱᱚᱜᱼᱚᱭ ᱡᱮ ᱨᱟᱡᱽᱱᱤᱛᱤ ᱠᱟᱛᱷᱟ, ᱟᱨ ᱱᱚᱨᱮᱱᱫᱨᱚ ᱦᱮᱢᱵᱨᱚᱢ ᱢᱤᱫᱴᱟᱝ ᱨᱤᱯᱳᱨᱴ ᱮ ᱞᱟᱹᱭᱮᱫ ᱫᱚ, ᱠᱟᱥᱨᱟᱭ ᱴᱩᱰᱩ, ᱡᱟᱦᱟᱸᱭ ᱥᱟᱨᱚᱥᱠᱳᱱᱟ ᱵᱞᱚᱠ ᱥᱮᱸᱜᱮᱞ ᱠᱟᱱᱟ ᱠᱟᱱᱟᱭ ᱯᱟᱞᱮ, ᱩᱱᱤᱭᱟᱜ ᱱᱤᱛᱭᱟᱱᱚᱱᱫ ᱦᱮᱢᱵᱨᱚᱢ ᱥᱟᱞᱟᱜᱟᱜ ᱯᱷᱳᱱ ᱜᱟᱞᱢᱟᱨᱟᱣ ᱨᱤᱯᱳᱨᱴ᱾ ᱟᱫᱚ ᱟᱹᱰᱤ ᱵᱮᱥ ᱨᱤᱯᱳᱨᱴ ᱠᱟᱱ ᱜᱮᱭᱟ᱾ ᱟᱨ ᱠᱟᱥᱨᱟᱭ ᱴᱩᱰᱩ ᱦᱚᱸ ᱥᱟᱨᱦᱟᱣ ᱮᱢᱚᱜ ᱦᱩᱭᱩᱜᱼᱟ, ᱩᱱᱤ ᱥᱟᱞᱟᱜ ᱥᱟᱦᱚᱥ ᱠᱟᱛᱮ ᱟᱹᱰᱤ ᱴᱷᱤᱠ ᱴᱷᱤᱠ ᱠᱟᱛᱷᱟᱭ ᱠᱩᱞᱤ ᱠᱮᱫᱮᱭᱟ᱾ ᱟᱫᱚ ᱱᱤᱛᱭᱟᱱᱚᱱᱫ ᱦᱮᱢᱵᱨᱚᱢᱟᱜ ᱢᱤᱫᱴᱟᱝ ᱠᱟᱛᱷᱟ, ᱚᱱᱟ ᱫᱚ ᱢᱟᱨᱮ ᱩᱭᱦᱟᱹᱨ ᱢᱟᱨᱮ ᱰᱟᱦᱟᱨ ᱨᱮᱱ ᱦᱚᱲ ᱟᱨ ᱠᱷᱟᱥ ᱠᱟᱨ JMM party ᱠᱚ ᱥᱟᱞᱟᱜ ᱡᱟᱦᱟᱸᱭ ᱠᱚᱠᱚ ᱥᱮᱞᱮᱫ ᱠᱚᱜᱼᱟ, ᱩᱱᱠᱩ ᱫᱚ ᱥᱟᱞᱠᱷᱟᱱ ᱢᱩᱨᱢᱩ ᱵᱷᱟᱥᱟᱭ ᱡᱤᱛᱠᱟᱹᱨ ᱠᱮᱜᱼᱟ, ᱰᱟᱠ ᱴᱤᱠᱤᱴ ᱮ ᱡᱤᱛᱠᱟᱹᱨ ᱠᱮᱜᱼᱟ, CNT SPT ᱵᱟᱧᱪᱟᱣ ᱠᱮᱜᱼᱟᱭ, ᱯᱚᱧᱪᱟᱭᱮᱛ ᱤᱞᱮᱠᱥᱚᱱ ᱮ ᱡᱤᱛᱠᱟᱹᱨ, ᱡᱷᱟᱲᱠᱷᱚᱸᱰ ᱨᱟᱡᱽ ᱵᱮᱱᱟᱣ ᱛᱩᱫ ᱠᱟᱹᱢᱤ ᱨᱮᱦᱚᱸᱭ ᱜᱚᱲᱚ ᱠᱮᱜᱼᱟ, ᱤᱛᱭᱟᱫᱤ ᱤᱛᱭᱟᱫᱤ᱾ ᱱᱚᱣᱟ ᱠᱚᱫᱚ ᱵᱟᱠᱚ ᱞᱟᱹᱭ ᱟᱠᱚᱣᱟ᱾ ᱢᱤᱫᱴᱟᱝ ᱡᱤᱱᱤᱥ ᱜᱮᱠᱚ ᱞᱟᱹᱭ ᱟᱠᱚᱣᱟ, ᱥᱟᱞᱠᱷᱟᱱ ᱢᱩᱨᱢᱩ ᱫᱚ ᱯᱟᱨᱴᱤ ᱵᱚᱫᱚᱞᱟᱭ᱾ ᱟᱫᱚ ᱤᱧ ᱟᱯᱮ ᱱᱚᱣᱟᱧ ᱞᱟᱹᱭ ᱵᱩᱡᱷᱟᱹᱣ ᱥᱟᱱᱟᱧ ᱠᱟᱱᱟ ᱡᱮ ᱯᱟᱨᱴᱤ ᱫᱚ ᱵᱟᱭ ᱵᱟᱝ ᱨᱮᱱᱟᱜ ᱢᱟᱨᱟᱝᱟ ᱟᱵᱚᱣᱟᱜ ᱥᱚᱢᱟᱡᱽ, ᱟᱨ ᱥᱚᱢᱟᱡᱽ ᱞᱟᱹᱜᱤᱫ ᱛᱮ ᱦᱟᱥᱟ ᱵᱷᱟᱥᱟ ᱡᱟᱹᱛᱤ ᱫᱷᱚᱨᱚᱢ᱾ ᱛᱚ ᱡᱟᱦᱟᱸᱭ ᱱᱮᱛᱟ ᱯᱟᱨᱴᱤ ᱵᱚᱫᱚᱞ ᱠᱮᱫ ᱵᱟᱭ ᱵᱚᱫᱚᱞ ᱠᱮᱫ, ᱡᱩᱫᱤ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱨᱚᱲ ᱜᱮ ᱵᱟᱭ ᱨᱚᱲᱟ, ᱮᱱᱠᱷᱟᱱ ᱩᱱᱤ ᱫᱚ ᱪᱮᱫ ᱞᱮᱠᱟᱱ ᱱᱮᱛᱟ? ᱟᱨ ᱡᱟᱦᱟᱸᱭ ᱱᱮᱛᱟ ᱯᱟᱨᱴᱤ ᱵᱚᱫᱚᱞ ᱠᱮᱫ ᱵᱟᱭ ᱵᱚᱫᱚᱞ ᱠᱮᱫ, ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱞᱮᱛᱟᱲᱮ ᱨᱚᱲᱟ, ᱠᱟᱹᱢᱤᱭᱟᱭ, ᱡᱤᱛᱠᱟᱹᱨᱟᱭ, ᱟᱨ ᱠᱟᱹᱢᱤ ᱨᱮᱜᱮ ᱛᱟᱦᱮᱱᱟᱭ, ᱤᱱᱟᱹᱠᱷᱟᱱ ᱩᱱᱤ ᱫᱚ ᱠᱩᱥᱤᱭᱟᱭ ᱫᱚᱨᱠᱟᱨ᱾ ᱟᱫᱚ ᱯᱟᱨᱴᱤ ᱵᱚᱫᱚᱞ ᱫᱚ ᱵᱷᱟᱨᱚᱛ ᱫᱤᱥᱚᱢ ᱨᱮ ᱠᱳᱱᱳ ᱚᱯᱨᱟᱫᱷ ᱫᱚ ᱵᱟᱝ ᱠᱟᱱᱟ᱾ ᱥᱚᱝᱵᱤᱫᱷᱟᱱ ᱟᱭᱤᱱ ᱨᱮ ᱡᱟᱦᱟᱱᱟᱜ ᱵᱟᱭ ᱚᱞ ᱟᱠᱟᱱᱟ᱾ ᱟᱨ ᱵᱟᱝᱜᱟᱞᱤ, ᱵᱤᱦᱟᱨᱤ, ᱩᱲᱤᱭᱟ ᱫᱚ ᱚᱱᱟ ᱫᱚ ᱵᱟᱠᱚ ᱪᱟᱨᱪᱟᱭᱟ ᱡᱮ ᱱᱩᱭ ᱯᱟᱨᱴᱤ ᱵᱚᱫᱚᱞ ᱠᱮᱜᱼᱟᱭ ᱪᱮ ᱩᱱᱤ ᱵᱚᱫᱚᱞ ᱠᱮᱜᱼᱟᱭ᱾ ᱩᱱᱠᱩ ᱫᱚ ᱫᱤᱱ ᱜᱮᱠᱚ ᱵᱚᱫᱚᱞᱟ᱾ ᱟᱨ ᱚᱱᱟ ᱫᱚ ᱠᱳᱱᱳ ᱪᱟᱨᱪᱟ ᱨᱮᱭᱟᱜ ᱵᱤᱥᱚᱭ ᱫᱚ ᱵᱟᱝ ᱠᱟᱱᱟ᱾ ᱩᱱᱠᱩ ᱫᱚᱠᱚ ᱱᱚᱣᱟ ᱜᱮᱠᱚ ᱧᱮᱞᱟ, ᱱᱩᱭ ᱱᱮᱛᱟ ᱪᱮᱫ ᱮ ᱨᱚᱲᱮᱜᱼᱟ, ᱪᱮᱫ ᱮ ᱠᱟᱹᱢᱤ ᱠᱟᱱᱟ, ᱴᱷᱤᱠ ᱪᱮ ᱵᱟᱝ ᱴᱷᱤᱠ᱾ ᱟᱨ ᱟᱵᱚᱨᱮᱱ ᱫᱚ ᱪᱮᱫ ᱮ ᱨᱚᱲᱮᱜᱼᱟ, ᱵᱟᱭ ᱨᱚᱲᱮᱜᱼᱟ, ᱚᱱᱟ ᱫᱚ ᱵᱟᱠᱚ ᱵᱤᱪᱟᱹᱨᱟ᱾ ᱪᱮᱫ ᱠᱚ ᱵᱤᱪᱟᱹᱨᱟ? ᱢᱤᱫᱴᱟᱝ ᱯᱟᱨᱴᱤ ᱨᱮᱜᱮ ᱢᱮᱱᱟᱭᱟ᱾ ᱟᱫᱚ ᱱᱚᱣᱟ ᱫᱚ ᱱᱚᱝᱠᱟᱱ ᱠᱟᱛᱷᱟ, ᱢᱤᱫᱴᱟᱝ ᱠᱚᱞᱮᱡᱽ ᱨᱮᱜᱮ ᱢᱮᱱᱟᱭᱟ, ᱟᱫᱚ ᱯᱚᱨᱤᱠᱠᱷᱟ ᱫᱚ ᱵᱟᱭ ᱯᱟᱥ ᱫᱟᱲᱮᱭᱟᱜ ᱠᱟᱱ ᱨᱮᱦᱚᱸ ᱢᱤᱫᱴᱟᱝ ᱠᱚᱞᱮᱡᱽ ᱨᱮᱜᱮ ᱢᱮᱱᱟᱭᱟ᱾ ᱛᱚ ᱚᱱᱟᱜᱮ ᱱᱩᱠᱩ ᱞᱟᱹᱜᱤᱫ ᱛᱮᱫᱚ ᱢᱮᱨᱤᱴ᱾ ᱟᱨ ᱢᱤᱫᱴᱟᱝ ᱠᱚᱲᱟ ᱫᱚ ᱠᱚᱞᱮᱡᱽ ᱠᱚᱭ ᱵᱚᱫᱚᱞ ᱠᱮᱜᱼᱟ, ᱞᱮᱠᱤᱱ ᱮ ᱯᱟᱥ ᱮᱱᱟ ᱯᱷᱟᱥᱴ ᱰᱤᱵᱷᱤᱡᱚᱱ ᱛᱮ᱾ ᱟᱫᱚ ᱱᱩᱠᱩᱣᱟᱜ ᱦᱤᱥᱟᱹᱵ ᱛᱮᱫᱚ ᱩᱱᱤ ᱫᱚ ᱟᱹᱰᱤ ᱫᱷᱟᱣ ᱠᱚᱞᱮᱡᱽ ᱮ ᱵᱚᱫᱚᱞ ᱠᱮᱜᱼᱟ, ᱛᱚ ᱟᱫᱚ ᱯᱷᱟᱥᱴ ᱰᱤᱵᱷᱤᱡᱚᱱ ᱛᱮ ᱯᱟᱥ ᱮᱱ ᱨᱮᱦᱚᱸ ᱩᱱᱤ ᱫᱚ ᱵᱟᱭ ᱴᱷᱤᱠᱟ᱾ ᱟᱨ ᱢᱤᱫᱴᱟᱝ ᱫᱚ ᱠᱚᱞᱮᱡᱽ ᱵᱟᱭ ᱵᱚᱫᱚᱞᱮᱜᱼᱟ, ᱯᱷᱮᱞᱚᱜ ᱠᱟᱱ ᱨᱮᱦᱚᱸ ᱚᱸᱰᱮ ᱜᱮ 10 ᱥᱟᱞ ᱠᱷᱚᱡ ᱢᱮᱱᱟᱭᱟ, ᱩᱱᱤ ᱫᱚᱭ ᱴᱷᱤᱠ ᱜᱮᱭᱟ᱾ ᱟᱫᱚ ᱱᱚᱣᱟ ᱫᱚ ᱱᱚᱜᱼᱚ ᱱᱚᱝᱠᱟᱱ ᱪᱟᱨᱪᱟ ᱠᱟᱱᱟ᱾ ᱤᱱᱟᱹ ᱛᱟᱭᱚᱢ ᱯᱟᱨᱴᱤ ᱵᱚᱫᱚᱞ ᱠᱟᱛᱷᱟ ᱫᱚ ᱠᱷᱟᱹᱞᱤ ᱱᱮᱛᱟ ᱫᱚ ᱵᱟᱠᱚ ᱵᱚᱫᱚᱞᱮᱜᱼᱟ, ᱡᱟᱱᱛᱟ ᱦᱚᱸ ᱯᱟᱨᱴᱤ ᱠᱚ ᱵᱚᱫᱚᱞᱟ᱾ ᱥᱮ ᱵᱟᱝᱜᱟᱞ ᱨᱮᱭᱟᱜ ᱠᱟᱛᱷᱟ ᱜᱮ, 34 ᱥᱟᱞ ᱵᱟᱝᱜᱟᱞ ᱨᱤᱱ ᱦᱚᱲ CPM ᱪᱮ ᱵᱟᱢᱯᱚᱱᱛᱷᱤ ᱜᱚᱴᱵᱚᱱᱫᱷᱚᱱ ᱵᱷᱳᱴ ᱠᱚ ᱮᱢᱟᱫ ᱠᱚᱣᱟ᱾ ᱩᱱᱠᱩ ᱜᱮ ᱠᱤᱪᱷᱩ ᱥᱚᱢᱚᱭ ᱯᱚᱨᱮ ᱛᱨᱤᱱᱟᱢᱩᱞ ᱠᱚᱝᱜᱨᱮᱥ ᱵᱷᱳᱴ ᱠᱚ ᱮᱢᱟᱭ ᱠᱟᱱᱟ᱾ ᱩᱱᱠᱩ ᱛᱟᱞᱟ ᱠᱷᱚᱱ ᱜᱮ ᱟᱹᱰᱤ ᱜᱟᱱ BJP ᱦᱚᱸ ᱵᱷᱳᱴ ᱠᱚ ᱮᱢᱟᱭ ᱠᱟᱱᱟ᱾ ᱛᱚ ᱦᱚᱲ ᱦᱚᱸ ᱵᱷᱳᱴ ᱟᱨ ᱯᱟᱨᱴᱤ ᱠᱚ ᱵᱚᱫᱚᱞᱮᱜᱼᱟ, ᱛᱚᱵᱮ ᱛᱚ ᱯᱚᱨᱤᱵᱚᱨᱛᱚᱱ ᱫᱚ ᱦᱤᱡᱩᱜ ᱠᱟᱱᱟ᱾ ᱛᱚ ᱯᱚᱨᱤᱵᱚᱨᱛᱚᱱ ᱞᱟᱹᱜᱤᱫ ᱯᱟᱨᱴᱤ ᱵᱚᱫᱚᱞ ᱪᱮ ᱵᱟᱝ ᱵᱚᱫᱚᱞ, ᱚᱱᱟ ᱫᱚ ᱩᱱᱟᱹᱜ ᱢᱟᱨᱟᱝ ᱠᱟᱛᱷᱟ ᱫᱚ ᱵᱟᱝ ᱠᱟᱱᱟ᱾ ᱟᱫᱚ ᱡᱩᱫᱤ ᱡᱟᱦᱟᱸᱭ ᱢᱮᱱᱟᱭ ᱥᱟᱞᱠᱷᱟᱱ ᱢᱩᱨᱢᱩ ᱫᱚ ᱯᱟᱨᱴᱤ ᱵᱚᱫᱚᱞᱮᱜᱼᱟᱭ᱾ ᱟᱨᱮ ᱵᱷᱟᱹᱭ, ᱵᱚᱫᱚᱞᱮᱫ ᱵᱟᱭ ᱵᱚᱫᱚᱞᱮᱫ, ᱪᱮᱫ ᱮ ᱠᱟᱹᱢᱤ ᱠᱟᱱᱟ ᱪᱮ ᱵᱟᱭ ᱠᱟᱹᱢᱤ ᱠᱟᱱᱟ, ᱟᱨ ᱡᱟᱦᱟᱸᱭ ᱠᱚ ᱯᱟᱨᱴᱤ ᱵᱟᱠᱚ ᱵᱚᱫᱚᱞᱮᱜᱼᱟ, ᱩᱱᱠᱩ ᱟᱹᱫᱤᱵᱟᱹᱥᱤ ᱥᱚᱢᱟᱡᱽ ᱞᱟᱹᱜᱤᱫ, ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱪᱮᱫ ᱦᱚᱸ ᱵᱟᱠᱚ ᱠᱟᱹᱢᱤᱭᱟ, ᱩᱞᱴᱟᱹ ᱠᱚ ᱠᱟᱹᱢᱤᱭᱟ᱾ ᱟᱫᱚ ᱚᱱᱟ ᱫᱚ ᱟᱵᱚᱣᱟᱜ ᱥᱚᱢᱟᱡᱽ ᱨᱮ ᱪᱟᱨᱪᱟ ᱨᱮᱭᱟᱜ ᱵᱤᱥᱚᱭ ᱫᱚ ᱵᱟᱭ ᱵᱮᱱᱟᱜ ᱠᱟᱱᱟ᱾ ᱟᱫᱚ ᱴᱷᱤᱠ ᱜᱮᱭᱟ, ᱟᱵᱚ ᱛᱟᱞᱟᱨᱮ ᱱᱤᱛ ᱱᱚᱣᱟ ᱪᱟᱨᱪᱟ ᱠᱟᱹᱡ ᱠᱟᱹᱡ ᱛᱮ ᱥᱛᱷᱟᱯᱤᱛᱚᱜ ᱠᱟᱱᱟ ᱡᱮ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱨᱚᱲ ᱦᱩᱭᱩᱜᱼᱟ᱾ ᱡᱮᱥᱮ ᱱᱤᱛ ᱟᱵᱚ ᱵᱚ ᱧᱮᱞᱮᱜᱼᱟ ᱡᱮ ᱟᱵᱚ ᱛᱟᱞᱟᱨᱮ ᱟᱹᱫᱤᱵᱟᱹᱥᱤ ᱠᱚᱣᱟᱜ ᱢᱟᱨᱟᱝ ᱯᱟᱨᱴᱤ ᱞᱮᱠᱟᱛᱮ JMM ᱧᱮᱞ ᱧᱟᱢᱚᱜᱼᱟ, ᱞᱮᱠᱤᱱ ᱱᱩᱭ ᱫᱚ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱫᱚ ᱵᱟᱭ ᱨᱚᱲᱟ᱾ 40 ᱥᱟᱞ ᱠᱷᱚᱱ ᱵᱟᱭ ᱨᱚᱲᱮᱫᱼᱟ᱾ ᱟᱨ ᱱᱩᱭ ᱡᱟᱦᱟᱸᱭ ᱠᱚᱠᱚ ᱦᱟᱹᱢᱵᱩᱫ ᱟᱠᱟᱫᱮᱭᱟ ᱥᱟᱢᱟᱡᱤᱠ ᱥᱚᱝᱜᱚᱴᱷᱚᱱ, ᱟᱵᱚᱣᱟᱜ ᱵᱟᱰᱟᱭ ᱦᱤᱥᱟᱹᱵ ᱛᱮᱫᱚ ᱟᱥᱮᱠᱟ ᱠᱚ, ᱢᱟᱹᱡᱷᱤ ᱯᱟᱨᱜᱟᱱᱟ ᱢᱟᱦᱟᱞ ᱠᱚ, ᱨᱟᱭᱴᱟᱨᱥ ᱠᱚ, ᱟᱨᱦᱚᱸ XYZ, ᱱᱩᱠᱩ ᱦᱚᱸ ᱵᱟᱠᱚ ᱨᱚᱲᱟ᱾ ᱡᱮᱥᱮ ᱱᱤᱛ ᱥᱟᱨᱱᱟ ᱫᱷᱚᱨᱚᱢ ᱠᱳᱰ ᱨᱮᱭᱟᱜ ᱞᱟᱲᱟᱣᱱᱟ ᱨᱮ ᱟᱵᱚ ᱢᱮᱱᱟᱜ ᱠᱚᱣᱟ᱾ ᱱᱚᱜᱼᱚᱭ ᱱᱟᱦᱟᱜ 30 ᱛᱟᱹᱨᱤᱠᱷ ᱥᱤᱛᱚᱢᱵᱚᱨ ᱯᱟᱸᱪ ᱨᱟᱡᱽ ᱨᱮᱭᱟᱜ ᱡᱮᱛᱮ ᱡᱤᱞᱟᱹ ᱢᱩᱠᱷᱭᱟᱞᱚᱭ ᱨᱮ ᱟᱵᱚ DC, DM, ᱠᱟᱞᱮᱠᱴᱚᱨᱟᱜ ᱢᱟᱨᱯᱷᱟᱛ ᱵᱷᱟᱨᱚᱛ ᱨᱤᱱᱤᱡ ᱢᱟᱱᱱᱚ ᱨᱟᱥᱴᱨᱚᱯᱚᱛᱤ ᱥᱟᱛ ᱫᱚᱯᱷᱟ ᱰᱤᱢᱟᱱᱰ ᱜᱭᱟᱯᱚᱱ ᱯᱚᱛᱨᱚ ᱵᱚ ᱮᱢᱟᱭᱟ᱾ ᱟᱨ ᱚᱱᱟᱨᱮ ᱱᱚᱢᱵᱚᱨ 1 ᱨᱮ ᱥᱟᱨᱱᱟ ᱫᱷᱚᱨᱚᱢ ᱠᱳᱰ ᱨᱮᱭᱟᱜ ᱠᱟᱛᱷᱟ ᱢᱮᱱᱟᱜᱼᱟ, ᱱᱟᱢᱵᱟᱨ 2 ᱨᱮ ᱥᱟᱱᱛᱟᱞᱤ ᱨᱟᱡᱽ ᱯᱟᱹᱨᱥᱤ ᱡᱷᱟᱲᱠᱷᱚᱸᱰ ᱨᱮ ᱵᱮᱱᱟᱜ ᱢᱟ, ᱱᱟᱢᱵᱟᱨ 3 ᱨᱮ CNT SPT ᱠᱟᱹᱱᱩᱱ ᱟᱨ ᱵᱤᱨ ᱵᱟᱱᱴᱟ ᱠᱚᱣᱟᱜ ᱠᱟᱛᱷᱟ ᱢᱮᱱᱟᱜᱼᱟ, ᱱᱟᱢᱵᱟᱨ 4 ᱨᱮ ᱡᱷᱟᱲᱠᱷᱚᱸᱰ ᱨᱮ ᱰᱚᱢᱤᱥᱟᱭᱤᱞ ᱱᱤᱛᱤ ᱟᱨ ᱨᱤᱡᱟᱨᱵᱷᱮᱥᱚᱱ ᱱᱤᱛᱤ, ᱱᱤᱭᱳᱡᱚᱱ ᱱᱤᱛᱤ ᱢᱟᱱᱮ ᱮᱢᱯᱞᱚᱭᱢᱮᱱᱴ ᱯᱚᱞᱤᱥᱤ ᱠᱚ ᱴᱷᱤᱠ ᱟᱱᱰᱟᱢᱟᱱ ᱨᱮᱱ ᱦᱚᱲ ST ᱨᱮᱭᱟᱜ ᱡᱩᱲᱩ ᱠᱚ ᱧᱟᱢ ᱢᱟ᱾ 6 ᱱᱚᱢᱵᱚᱨ ᱨᱮ ᱵᱤᱥᱛᱷᱟᱯᱚᱱ, ᱯᱚᱞᱟᱭᱚᱱ, ᱦᱤᱭᱩᱢᱮᱱ ᱴᱨᱟᱯᱷᱤᱠᱤᱝ ᱠᱚ ᱵᱚᱱᱫᱚᱜ ᱢᱟ᱾ ᱟᱨ 7 ᱱᱚᱢᱵᱚᱨ ᱨᱮ ᱨᱟᱢᱮᱥᱣᱚᱨ ᱢᱩᱨᱢᱩ, ᱨᱩᱯᱟᱹ ᱛᱤᱨᱠᱤᱭᱟᱜ ᱵᱮᱥ ᱥᱟᱺᱦᱤᱡ CBI ᱡᱟᱸᱪ ᱦᱩᱭᱩᱜ ᱢᱟ᱾ ᱟᱫᱚ ᱱᱚᱜᱼᱚᱭ ᱡᱮ ᱱᱚᱣᱟ ᱢᱩᱫᱽᱫᱟ ᱠᱚ, ᱱᱚᱣᱟ ᱢᱩᱫᱽᱫᱟ ᱜᱮᱛᱚ ᱟᱥᱞᱤᱭᱟᱜ ᱠᱟᱱᱟ᱾ ᱯᱟᱨᱴᱤ ᱫᱚᱢ ᱵᱚᱫᱚᱞ ᱫᱟᱲᱮᱭᱟᱜᱼᱟ, ᱵᱟᱢ ᱵᱚᱫᱚᱞ ᱫᱟᱲᱮᱭᱟᱜᱼᱟ, ᱞᱮᱠᱤᱱ ᱢᱩᱫᱽᱫᱟ ᱡᱩᱫᱤᱢ ᱵᱚᱫᱚᱞᱟ, ᱵᱟᱠᱷᱟᱱ ᱢᱩᱫᱽᱫᱟ ᱤᱫᱤ ᱠᱟᱛᱮ ᱪᱮᱫ ᱦᱚᱸ ᱵᱟᱢ ᱨᱚᱲᱟ, ᱤᱱᱟᱹ ᱠᱷᱟᱱ ᱫᱚ ᱟᱢ ᱫᱚ ᱟᱹᱫᱤᱵᱟᱹᱥᱤ ᱥᱚᱢᱟᱡᱽ ᱞᱟᱹᱜᱤᱫ ᱫᱚ ᱵᱟᱢ ᱠᱟᱹᱢᱤ ᱠᱟᱱᱟ᱾ ᱟᱫᱚ ᱟᱥᱞᱤ ᱵᱤᱪᱟᱹᱨ ᱫᱚ ᱱᱚᱣᱟ ᱨᱮ ᱦᱤᱡᱩᱜ ᱫᱚᱨᱠᱟᱨ᱾ ᱟᱫᱚ ᱟᱵᱚᱣᱟᱜ ᱠᱟᱨᱚᱱ ᱛᱮ ᱱᱤᱛ ᱵᱟᱨ ᱵᱟᱨ ᱱᱚᱣᱟ ᱪᱟᱨᱪᱟᱜ ᱠᱟᱱᱟ, ᱟᱨ ᱟᱹᱰᱤᱜᱟᱱ ᱥᱚᱝᱜᱚᱴᱷᱚᱱ ᱠᱟᱹᱡ ᱠᱟᱹᱡ ᱛᱮ ᱱᱚᱣᱟ ᱠᱚ ᱮᱰᱚᱯᱴ ᱮᱜᱼᱟ, ᱢᱟᱱᱮ ᱦᱟᱥᱟ ᱵᱷᱟᱥᱟ ᱡᱟᱹᱛᱤ ᱫᱷᱚᱨᱚᱢ ᱨᱚᱲ ᱞᱟᱹᱜᱤᱫ ᱟᱠᱚ ᱪᱮᱛᱟᱱ ᱨᱮ ᱯᱨᱮᱥᱟᱨ ᱦᱤᱡᱩᱜ ᱠᱟᱱᱟ᱾ ᱟᱨ ᱠᱟᱹᱡ ᱠᱟᱹᱡ ᱛᱤᱧ ᱢᱮᱱᱟ, ᱡᱮᱥᱮ ᱱᱤᱛᱟᱱ ᱦᱮᱢᱵᱨᱚᱢᱟᱜ ᱠᱟᱛᱷᱟ ᱡᱟᱦᱟᱸ ᱨᱤᱯᱳᱨᱴ ᱨᱮ ᱦᱮᱡ ᱮᱱᱟ, ᱠᱚᱢ ᱥᱮ ᱠᱚᱢ ᱩᱱᱤ ᱦᱚᱸ ᱡᱟᱦᱟᱱᱟᱜ ᱵᱤᱨᱳᱫᱷ ᱞᱮᱠᱟᱱᱟᱜ ᱫᱚ ᱵᱟᱭ ᱨᱚᱲ ᱫᱟᱲᱮᱭᱟᱫᱟ, ᱵᱟᱞᱠᱤ ᱠᱚᱥᱪᱮᱱ ᱨᱮᱭᱟᱜ ᱥᱤᱫᱷᱟᱹ ᱡᱚᱵᱟᱵ ᱦᱚᱸ ᱵᱟᱭ ᱮᱢ ᱫᱟᱲᱮᱭᱟᱫᱟ᱾ ᱟᱫᱚ ᱚᱱᱟᱛᱮ ᱵᱩᱡᱷᱟᱹᱜ ᱠᱟᱱᱟ ᱡᱮ ᱱᱩᱠᱩ ᱠᱚ ᱪᱮᱛᱟᱱ ᱨᱮᱦᱚᱸ ᱟᱵᱚᱣᱟᱜ ᱡᱟᱦᱟᱸ ᱵᱤᱪᱟᱹᱨ ᱫᱷᱟᱨᱟ, ᱠᱟᱹᱢᱤ ᱦᱚᱨᱟ ᱟᱨ ᱞᱮᱛᱟᱲ ᱡᱟᱦᱟᱸ ᱵᱚ ᱠᱟᱹᱢᱤ ᱠᱟᱱᱟ, ᱱᱚᱣᱟ ᱨᱮᱭᱟᱜ ᱯᱨᱚᱵᱷᱟᱵᱽ ᱯᱟᱲᱟᱜ ᱠᱟᱱᱟ᱾ ᱟᱨ ᱱᱚᱣᱟ ᱢᱳᱨ ᱡᱚᱝᱜᱚᱞᱯᱩᱨ ᱨᱮᱭᱟᱜ ᱜᱷᱚᱴᱚᱱᱟ ᱡᱟᱦᱟᱸ, ᱤᱧ ᱫᱩᱧ ᱢᱮᱱᱟ ᱱᱚᱣᱟ ᱴᱷᱤᱠ ᱜᱮ ᱱᱚᱣᱟ ᱜᱷᱚᱴᱚᱱᱟ ᱨᱟᱠᱟᱵ ᱟᱠᱟᱱ᱾ ᱠᱚᱢ ᱥᱮ ᱠᱚᱢ ᱯᱩᱨᱟᱹ ᱵᱟᱝᱜᱟᱞ ᱪᱮ ᱵᱷᱟᱨᱚᱛ ᱨᱤᱱ ᱦᱚᱲ ᱥᱳᱥᱟᱞ ᱢᱤᱰᱤᱭᱟ ᱢᱟᱫᱽᱫᱷᱚᱢ ᱛᱮ ᱟᱨᱦᱚᱸ ᱮᱴᱟᱜ ᱮᱴᱟᱜ ᱢᱟᱫᱽᱫᱷᱚᱢ ᱛᱮ ᱱᱚᱣᱟ ᱠᱚ ᱵᱤᱪᱟᱹᱨᱮᱜᱼᱟ ᱡᱮ ᱟᱵᱚᱣᱟᱜ ᱥᱚᱢᱟᱡᱽ ᱨᱮ ᱱᱚᱝᱠᱟᱱ ᱥᱚᱝᱜᱚᱴᱷᱚᱱ ᱠᱚᱦᱚᱸ ᱪᱟᱞᱟᱜ ᱠᱟᱱᱟ, ᱡᱟᱦᱟᱸᱭ ᱦᱚᱲ ᱱᱮᱭᱟᱭ ᱡᱟᱭᱜᱟ ᱨᱮ ᱚᱱᱱᱭᱟᱭ ᱠᱚ ᱮᱢᱟ ᱠᱚ ᱠᱟᱱᱟ᱾ ᱟᱫᱚ ᱱᱚᱝᱠᱟᱱ ᱥᱚᱝᱜᱚᱴᱷᱚᱱ ᱫᱚ ᱟᱡ ᱛᱮᱜᱮ ᱠᱤᱪᱷᱩ ᱥᱚᱢᱚᱭ ᱯᱚᱨᱮ ᱞᱳᱯᱚᱜᱼᱟ, ᱠᱟᱨᱚᱱ ᱟᱹᱰᱤ ᱥᱟᱸᱜᱮ ᱦᱚᱲ ᱱᱚᱝᱠᱟᱱᱟᱜ ᱵᱟᱹᱲᱤᱡ ᱠᱟᱹᱢᱤ ᱫᱚ ᱵᱟᱠᱚ ᱥᱚᱢᱚᱨᱛᱷᱚᱱ ᱫᱟᱲᱮᱭᱟᱜᱼᱟ᱾ ᱛᱚ ᱴᱷᱤᱠ ᱜᱮᱭᱟ, ᱢᱟ ᱤᱧ ᱥᱮᱫ ᱠᱷᱚᱱ ᱱᱤᱭᱟᱹ ᱠᱚᱜᱮ ᱠᱤᱪᱷᱩ ᱜᱟᱱ ᱠᱟᱛᱷᱟ ᱛᱟᱦᱮᱸ ᱠᱟᱱᱟ᱾ ᱟᱨ ᱤᱧ ᱢᱮᱱᱮᱫ ᱛᱟᱦᱮᱸᱫ ᱮᱦᱚᱵ ᱨᱮᱜᱮ ᱡᱮ ᱟᱵᱚᱣᱟᱜ ᱡᱩᱢ ᱢᱤᱴᱤᱝ ᱴᱷᱤᱠ ᱜᱮ ᱪᱟᱞᱟᱜ ᱠᱟᱱᱟ, ᱟᱫᱚ ᱱᱚᱣᱟ ᱪᱮᱛᱟᱱ ᱨᱮ ᱮᱱ ᱨᱮᱦᱚᱸ ᱠᱤᱪᱷᱩ ᱜᱟᱱ ᱟᱨᱦᱚᱸ ᱥᱟᱡᱮᱥᱚᱱ ᱠᱚᱯᱮ ᱮᱢ ᱫᱟᱲᱮᱭᱟᱜ ᱠᱷᱟᱱ, ᱟᱸᱡᱚᱢ ᱫᱟᱲᱮᱭᱟᱜᱼᱟ ᱵᱚ᱾ ᱠᱟᱨᱚᱱ ᱱᱚᱣᱟ ᱡᱩᱢ ᱢᱤᱴᱤᱝ ᱫᱚ ᱤᱧᱟᱹᱜ ᱦᱤᱥᱟᱹᱵ ᱛᱮ ᱟᱵᱚ ᱫᱤᱱ ᱜᱮ ᱨᱤᱯᱷᱨᱮᱥᱮᱫ ᱵᱚᱣᱟᱭ᱾ ᱡᱮᱛᱮ ᱱᱮᱛᱟ ᱠᱚ, ᱱᱚᱨᱮᱱᱫᱨᱚ ᱦᱮᱢᱵᱨᱚᱢ ᱟᱨ ᱢᱤᱫᱴᱮᱱ ᱵᱮᱥ ᱠᱟᱛᱷᱟᱭ ᱢᱮᱱ ᱠᱮᱜᱼᱟ, ᱚᱯᱷᱤᱥ ᱠᱚ ᱩᱱᱟᱹᱜ ᱦᱟᱸᱰᱮ ᱱᱟᱰᱮ ᱵᱚ ᱠᱷᱩᱞᱟᱹᱣᱟ, ᱟᱫᱚ ᱛᱤᱱᱟᱹᱜ ᱦᱚᱲ ᱵᱚ ᱧᱟᱯᱟᱢᱟ? ᱱᱚᱜᱼᱚᱭ ᱡᱮ ᱡᱩᱢ ᱢᱤᱴᱤᱝ, ᱱᱚᱣᱟ ᱦᱚᱸ ᱚᱯᱷᱤᱥ ᱦᱚᱸ ᱠᱟᱱᱟ, ᱵᱚᱞᱠᱤ ᱱᱚᱣᱟ ᱫᱚ ᱱᱚᱝᱠᱟᱱᱟᱜ ᱚᱯᱷᱤᱥ ᱠᱟᱱᱟ ᱡᱮ ᱫᱤᱱ ᱟᱵᱚ ᱯᱩᱨᱟᱹ ᱵᱷᱟᱨᱚᱛ ᱫᱮᱥ ᱫᱩᱱᱤᱭᱟᱹ ᱨᱮᱱ ᱦᱚᱲ ᱵᱚ ᱧᱟᱯᱟᱢ ᱫᱟᱲᱮᱭᱟᱜ ᱠᱟᱱᱟ᱾ ᱢᱤᱫᱴᱷᱮᱱ ᱧᱟᱯᱟᱢ ᱠᱷᱟᱱ ᱫᱚ ᱠᱷᱚᱨᱪᱟᱜᱼᱟ, ᱥᱮᱱᱚᱜ ᱦᱩᱭᱩᱜᱼᱟ, ᱟᱨ ᱚᱱᱟᱨᱮ ᱥᱚᱢᱚᱭ ᱦᱚᱸ ᱞᱟᱜᱟᱜᱼᱟ, ᱥᱩᱵᱤᱫᱷᱟ ᱚᱥᱩᱵᱤᱫᱷᱟ ᱟᱹᱰᱤ ᱞᱮᱠᱟᱱᱟᱜ ᱢᱟᱢᱞᱟ᱾ ᱞᱮᱠᱤᱱ ᱡᱩᱢ ᱢᱤᱴᱤᱝ ᱢᱟᱫᱽᱫᱷᱚᱢ ᱛᱮ ᱟᱵᱚ ᱫᱩᱱᱤᱭᱟᱹ ᱨᱤᱱ ᱦᱚᱲ ᱟᱹᱫᱤᱵᱟᱹᱥᱤ ᱥᱚᱢᱟᱡᱽ ᱞᱟᱹᱜᱤᱫ ᱧᱟᱯᱟᱢ ᱧᱮᱯᱮᱞ ᱜᱟᱞᱢᱟᱨᱟᱣ ᱠᱟᱱᱟ ᱵᱚ, ᱟᱨ ᱡᱮᱛᱮ ᱞᱮᱠᱟᱱᱟᱜ ᱵᱚ ᱜᱟᱞᱢᱟᱨᱟᱣ ᱠᱟᱱᱟ, ᱯᱷᱨᱤ ᱯᱷᱨᱮᱝᱠ ᱵᱚ ᱜᱟᱞᱢᱟᱨᱟᱣ ᱠᱟᱱᱟ᱾ ᱠᱳᱭ ᱩᱠᱩᱱ ᱫᱟᱱᱟᱝ ᱨᱮᱭᱟᱜ ᱠᱟᱛᱷᱟ ᱵᱟᱹᱱᱩᱜᱼᱟ᱾ ᱟᱵᱚ ᱛᱟᱞᱟᱨᱮ ᱚᱠᱚᱭ ᱠᱚᱪᱚ ᱟᱵᱚᱨᱮᱱ ᱜᱟᱛᱮ ᱠᱚ ᱠᱟᱱᱟ ᱠᱚ, ᱵᱟᱝ ᱠᱟᱱᱟ ᱠᱚ, ᱞᱮᱠᱤᱱ ᱠᱟᱛᱷᱟ ᱠᱚ ᱟᱸᱡᱚᱢᱮᱫ, ᱟᱸᱡᱚᱢ ᱫᱚᱨᱠᱟᱨ᱾ ᱟᱵᱚ ᱴᱷᱮᱱ ᱫᱚ ᱡᱟᱦᱟᱱᱟᱜ ᱞᱩᱠᱟ ᱪᱷᱩᱯᱤ ᱨᱮᱭᱟᱜ ᱢᱟᱢᱞᱟ ᱵᱟᱹᱱᱩᱜᱼᱟ᱾ ᱟᱫᱚ ᱱᱤᱛᱟᱜ ᱥᱚᱢᱚᱭ ᱨᱮᱫᱚ ᱱᱚᱜᱼᱚᱭ ᱡᱮ ᱡᱩᱢ ᱢᱤᱴᱤᱝ ᱢᱟᱨᱯᱷᱟᱛ ᱟᱵᱚᱣᱟᱜ ᱡᱟᱦᱟᱸ ᱠᱚᱢᱤᱭᱩᱱᱤᱠᱮᱥᱚᱱ ᱦᱩᱭᱩᱜ ᱠᱟᱱᱟ ᱟᱨ ᱮᱢᱯᱟᱣᱟᱨᱢᱮᱱᱴ ᱦᱩᱭᱩᱜ ᱠᱟᱱᱟ, ᱥᱩᱪᱱᱟ ᱨᱮᱭᱟᱜ, ᱡᱟᱱᱠᱟᱨᱤ ᱨᱮᱭᱟᱜ, ᱵᱤᱪᱟᱹᱨ ᱨᱮᱭᱟᱜ, ᱤᱧ ᱫᱩᱧ ᱢᱮᱱᱟ ᱥᱟᱹᱨᱤᱜᱮ ᱱᱚᱣᱟ ᱫᱚ ᱟᱹᱰᱤ ᱢᱟᱨᱟᱝ ᱢᱤᱫᱴᱟᱝ ᱴᱮᱠᱱᱳᱞᱚᱡᱤᱠᱟᱞ ᱯᱟᱣᱟᱨ ᱵᱚᱱ ᱧᱟᱢ ᱟᱠᱟᱫ᱾ ᱟᱨ ᱱᱚᱣᱟ ᱞᱟᱹᱜᱤᱫ ᱛᱮᱫᱚ ᱢᱟᱱᱥᱤᱝ ᱦᱮᱢᱵᱨᱚᱢ, ᱨᱟᱩᱨᱠᱮᱞᱟ, ᱱᱚᱨᱮᱱᱫᱨᱚ ᱦᱮᱢᱵᱨᱚᱢ, ᱵᱩᱰᱷᱟᱱ ᱢᱟᱱᱰᱤ, ᱱᱩᱠᱩ ᱠᱚ ᱥᱟᱨᱦᱟᱣ ᱞᱟᱹᱠᱛᱤᱜᱼᱟ᱾